ᱱᱚᱣᱟ ᱫᱚ ᱵᱤᱞᱠᱩᱞ ᱢᱟᱨᱰᱟᱨ ᱠᱟᱱᱟ᱾ ᱟᱨ ᱱᱚᱣᱟ ᱫᱚ ᱯᱚᱞᱤᱴᱤᱠᱟᱞ ᱢᱟᱨᱰᱟᱨ ᱠᱚ ᱢᱮᱱᱟ᱾ ᱯᱚᱞᱤᱴᱤᱠᱟᱞ ᱢᱟᱨᱰᱟᱨ ᱫᱚ ᱚᱱᱟ ᱞᱟᱹᱜᱤᱫ ᱞᱤᱧ ᱢᱮᱱᱟ, ᱢᱟᱨᱣᱟᱲᱤ ᱨᱮᱱ ᱦᱚᱯᱚᱱ ᱮᱨᱟ ᱦᱚᱸᱠᱚ ᱪᱮᱦᱨᱟ ᱜᱮᱭᱟ, ᱦᱚᱯᱚᱱ ᱮᱨᱟ ᱦᱚᱸᱠᱚ ᱪᱮᱦᱨᱟ ᱜᱮᱭᱟ, ᱩᱱᱠᱩᱣᱟᱜ ᱵᱟᱞᱟᱛᱠᱟᱨ ᱵᱟᱭ ᱦᱩᱭᱩᱜ ᱠᱟᱱᱟ᱾ ᱟᱹᱞᱤᱧᱟᱜ ᱵᱩᱡᱷᱟᱹᱣ ᱵᱤᱱ ᱱᱟᱦᱟᱜ ᱠᱟᱛᱷᱟ, ᱩᱱᱠᱩ ᱨᱮᱱ ᱵᱟᱞᱟᱛᱠᱟᱨ ᱵᱟᱭ ᱦᱩᱭᱩᱜ ᱠᱟᱱᱟ, ᱨᱮ ᱠᱚᱪᱞᱚᱱ ᱵᱟᱭ ᱦᱩᱭᱩᱜ ᱠᱟᱱᱟ᱾ ᱞᱮᱠᱤᱱ ᱟᱹᱫᱤᱵᱟᱹᱥᱤ, ᱩᱱᱠᱩ ᱠᱩᱲᱤ ᱦᱚᱸ ᱵᱟᱠᱚ ᱪᱮᱦᱨᱟ ᱩᱱᱟᱹᱜ ᱫᱚ, ᱡᱮᱛᱮ ᱠᱩᱲᱤ ᱜᱤᱫᱽᱨᱟᱹ ᱫᱚ ᱩᱱᱟᱹᱜ ᱵᱟᱠᱚ ᱪᱮᱦᱨᱟ, ᱞᱮᱠᱤᱱ ᱵᱟᱝ ᱪᱮᱦᱨᱟ ᱠᱚᱦᱚᱸ ᱵᱟᱞᱟᱛᱠᱟᱨ ᱦᱩᱭᱩᱜ ᱠᱟᱱᱟ᱾ ᱛᱮᱦᱮᱧ ᱟᱹᱫᱤᱵᱟᱹᱥᱤ ᱜᱮ ᱜᱮᱝᱥᱴᱟᱨ, ᱟᱹᱫᱤᱵᱟᱹᱥᱤ ᱜᱮ ᱱᱟᱠᱥᱟᱞᱤᱡᱚᱢ, ᱟᱨ ᱫᱤᱠᱩ ᱫᱚ ᱩᱱᱟᱹᱜ ᱠᱮᱥ ᱛᱟᱦᱮᱱ ᱨᱮᱦᱚᱸ, ᱠᱨᱤᱢᱤᱱᱟᱞ ᱜᱮᱝᱥᱴᱟᱨ ᱠᱚ ᱛᱟᱦᱮᱱ ᱨᱮᱦᱚᱸ, ᱤᱱᱠᱟᱣᱩᱱᱴᱟᱨ ᱪᱮᱫᱟᱜ ᱵᱟᱝᱟ? ᱱᱚᱣᱟ ᱫᱚ ᱦᱩᱭᱩᱜ ᱠᱟᱱᱟ ᱟᱹᱵᱤᱱ ᱯᱩᱭᱥᱟᱹ ᱨᱮᱱᱟᱜ ᱠᱷᱮᱞᱟ᱾ ᱟᱨ ᱭᱩᱯᱤ ᱨᱮᱱ ᱠᱚ ᱱᱚᱰᱮ ᱠᱚ ᱜᱩᱱᱰᱟ ᱜᱟᱨᱫᱤᱭᱟ, ᱩᱱᱠᱩ ᱫᱚ ᱜᱩᱱᱰᱟ ᱫᱚ ᱵᱟᱝᱟ᱾ ᱡᱩᱫᱤ ᱡᱷᱟᱲᱠᱷᱚᱸᱰᱤᱭᱟ ᱟᱹᱫᱤᱵᱟᱹᱥᱤ ᱱᱚᱰᱮᱱᱟᱜ ᱟᱣᱟᱡᱽ, ᱟᱡᱟᱜ ᱚᱫᱷᱤᱠᱟᱨ ᱦᱟᱛᱟᱣ ᱨᱮᱱᱟᱜ ᱟᱣᱟᱡᱟᱭ, ᱮᱱᱠᱷᱟᱱ ᱩᱱᱤ ᱫᱚ ᱜᱮᱝᱥᱴᱟᱨ᱾ ᱥᱤᱫᱩ ᱠᱟᱹᱱᱦᱩ ᱟᱨ ᱵᱤᱨᱥᱟ ᱢᱩᱱᱰᱟ ᱭᱟ ᱯᱷᱩᱞᱳ ᱡᱷᱟᱱᱩᱣᱟᱜ ᱢᱟᱭᱟᱝ ᱫᱚ ᱟᱵᱚᱣᱟᱜ ᱢᱟᱭᱟᱝ ᱨᱮ, ᱢᱟᱭᱟᱝ ᱠᱩᱸᱰᱤ ᱨᱮᱫᱚ ᱠᱟᱹᱡ ᱦᱚᱸ ᱚᱱᱟ ᱨᱮᱱᱟᱜ ᱟᱲᱟᱝ ᱤᱭᱟᱹ ᱫᱚ, ᱟᱸᱥ ᱫᱚ ᱵᱟᱭ ᱦᱮᱡ ᱟᱠᱟᱱᱟ᱾ 50 ᱥᱟᱞ ᱦᱩᱭᱱᱟ, ᱱᱟᱠᱥᱟᱞ ᱵᱟᱢ ᱪᱟᱵᱟ ᱫᱟᱲᱮᱭᱟᱜ ᱱᱟ᱾ ᱦᱮᱸ? LTTE ᱪᱟᱵᱟᱭᱮᱱᱟ 30 ᱥᱟᱞ ᱨᱮ᱾ ᱥᱤᱨᱤᱭᱟ ᱨᱮᱱᱟᱜ ISI ᱪᱟᱵᱟᱜ ᱠᱟᱱᱟ ᱱᱤᱛᱚᱜ᱾ ANH news Bihar ᱛᱟᱞᱟᱨᱮ ᱥᱟᱱᱟᱢ ᱠᱚ ᱥᱟᱹᱜᱩᱱ ᱫᱟᱨᱟᱢ᱾ ᱫᱤᱥᱚᱢ ᱯᱷᱩᱨᱜᱟᱹᱞ ᱱᱟ 1947 ᱨᱮ, ᱫᱤᱥᱚᱢ ᱟᱡᱟᱫ ᱱᱟ 1947 ᱨᱮ, ᱞᱮᱠᱤᱱ ᱱᱤᱛ ᱦᱟᱹᱵᱤᱡ ᱟᱵᱚ ᱟᱹᱫᱤᱵᱟᱹᱥᱤ ᱵᱟᱵᱚᱱ ᱟᱡᱟᱫ ᱟᱠᱟᱱᱟ᱾ ᱡᱟᱦᱟᱸ ᱛᱤᱱᱟᱹᱜ ᱟᱵᱚ ᱥᱚᱢᱟᱡᱽ ᱨᱮᱱ ᱦᱚᱲ ᱟᱭᱢᱟ ᱞᱮᱠᱟᱱ ᱵᱚᱞᱤᱫᱟᱱ ᱠᱚ ᱮᱢ ᱠᱮᱫᱟ, ᱟᱭᱢᱟ ᱞᱮᱠᱟᱱ ᱥᱚᱢᱟᱡᱽ ᱨᱮᱱ ᱟᱭᱢᱟ ᱠᱨᱟᱱᱛᱤᱠᱟᱨᱤ ᱵᱚᱞᱤᱫᱟᱱ ᱠᱚ ᱮᱢ ᱠᱮᱫᱟ, ᱞᱮᱠᱤᱱ ᱱᱤᱛ ᱦᱟᱹᱵᱤᱡ ᱟᱵᱚ ᱟᱹᱫᱤᱵᱟᱹᱥᱤ ᱥᱚᱢᱟᱡᱽ ᱱᱤᱭᱟᱹ ᱵᱟᱝ ᱯᱷᱩᱨᱜᱟᱹᱞ ᱠᱟᱱᱟ, ᱱᱤᱭᱟᱹ ᱵᱟᱝ ᱟᱡᱟᱫ ᱠᱟᱱᱟ᱾ ᱟᱹᱰᱤ ᱫᱩᱠᱷᱟᱹᱫ ᱠᱟᱛᱷᱟ ᱠᱟᱱᱟ᱾ ᱱᱤᱛᱚᱜ ᱦᱟᱹᱞᱤ ᱨᱮ ᱧᱮᱞ ᱱᱟ, ᱱᱤᱭᱟᱹ ᱡᱷᱟᱲᱠᱷᱚᱸᱰ ᱨᱮ ᱧᱮᱞ ᱱᱟ ᱡᱮ ᱢᱤᱫᱴᱮᱱ ᱥᱩᱨᱤᱭᱟ ᱦᱟᱸᱥᱫᱟ ᱜᱚᱢᱠᱮ ᱜᱩᱞᱤ ᱜᱚᱡ ᱠᱮᱫᱮᱭᱟ ᱠᱚ, ᱢᱤᱫᱴᱮᱱ ᱮᱱᱠᱟᱣᱩᱱᱴᱟᱨ ᱜᱚᱡ ᱠᱮᱫᱮᱭᱟ᱾ ᱟᱨ ᱠᱤᱪᱷᱩ ᱦᱚᱲ ᱠᱚ ᱢᱮᱱ ᱫᱟ ᱱᱩᱠᱩ ᱫᱚᱠᱚ ᱢᱟᱨᱰᱟᱨ ᱠᱟᱫᱮᱭᱟ᱾ ᱟᱫᱚ ᱱᱤᱭᱟᱹ ᱛᱮᱞᱤᱧ ᱜᱟᱞᱢᱟᱨᱟᱣᱟ, ᱟᱵᱚ ᱥᱚᱸᱜᱮ ᱨᱮ ᱡᱚᱯᱲᱟᱣ ᱠᱟᱱᱟ ᱠᱨᱤᱥᱱᱟ ᱦᱟᱸᱥᱫᱟ, ᱡᱮ ᱵᱚᱞᱮ ᱡᱟᱢᱥᱮᱫᱽᱯᱩᱨ ᱨᱮ ᱢᱤᱫᱴᱮᱱ ᱟᱹᱰᱤ ᱢᱟᱦᱟᱱ ᱜᱟᱹᱠᱷᱩᱲᱤᱭᱟᱹ ᱠᱟᱱ ᱛᱟᱵᱚᱱᱟ, ᱥᱟᱢᱟᱡᱤᱠ ᱥᱩᱥᱟᱹᱨᱤᱭᱟᱹ ᱠᱟᱱ ᱛᱟᱵᱚᱱᱟᱭ᱾ ᱱᱩᱭ ᱛᱮᱜᱮᱞᱤᱧ ᱪᱟᱨᱪᱟᱭᱟ ᱱᱤᱭᱟᱹ ᱵᱟᱨᱮᱛᱮ᱾ ᱟᱨ ᱚᱱᱟᱛᱮ ᱟᱯᱮ ᱵᱟᱱᱟ ᱦᱚᱲ ᱛᱟᱦᱮᱱ ᱯᱮ ᱱᱤᱭᱟᱹ ANH news ᱛᱟᱞᱟᱨᱮ᱾ ᱢᱟᱲᱟᱝ ᱨᱮ ᱜᱚᱢᱠᱮ, ᱱᱤᱭᱟᱹ ANH news ᱛᱟᱞᱟᱨᱮ ᱟᱵᱮᱱ ᱡᱚᱦᱟᱨ ᱞᱤᱧ ᱪᱟᱞ ᱟᱵᱮᱱ ᱠᱟᱱᱟ᱾ ᱢᱟ ᱟᱹᱞᱤᱧ ᱥᱮᱫ ᱠᱷᱚᱱ ᱞᱟᱥᱟᱲᱦᱮᱫ ᱡᱚᱦᱟᱨ᱾ ᱢᱟ ᱢᱮᱱ ᱵᱤᱱ᱾ ᱛᱚ ᱱᱤᱛᱚᱜ ᱧᱮᱞ ᱧᱟᱢᱚᱜ ᱠᱟᱱᱟ ᱡᱷᱟᱲᱠᱷᱚᱸᱰ ᱨᱮ ᱢᱤᱫᱴᱮᱱ ᱥᱩᱨᱤᱭᱟ ᱦᱟᱸᱥᱫᱟ ᱜᱚᱢᱠᱮ, ᱡᱮ ᱵᱚᱞᱮ BJP ᱠᱷᱚᱱ ᱢᱤᱫᱴᱮᱱ ᱱᱮᱛᱟ ᱦᱚᱸᱭ ᱛᱟᱦᱮᱸ ᱠᱟᱱᱟ, ᱚᱱᱠᱟ ᱟᱸᱡᱚᱢᱚᱜ ᱠᱟᱱᱟ, ᱞᱮᱠᱤᱱ ᱱᱤᱛᱚᱜ ᱚᱱᱠᱟ ᱯᱩᱞᱤᱥ ᱮᱱᱠᱟᱣᱩᱱᱴᱟᱨ ᱦᱚᱸ ᱟᱸᱡᱚᱢᱚᱜ ᱠᱟᱱᱟ, ᱟᱨ ᱠᱤᱪᱷᱩ ᱦᱚᱲ ᱠᱚ ᱢᱮᱱᱫᱟ ᱱᱤᱭᱟᱹ ᱢᱤᱫᱴᱮᱱ ᱢᱟᱨᱰᱟᱨ ᱦᱚᱸ ᱠᱟᱱᱟ᱾ ᱱᱤᱭᱟᱹ ᱟᱵᱮᱱ ᱪᱮᱫ ᱞᱮᱠᱟ ᱵᱮᱱ ᱧᱮᱞ ᱧᱟᱢ ᱮᱫᱟ? ᱫᱮᱠᱷᱚ, ᱱᱚᱣᱟ ᱢᱤᱫᱴᱤᱡ ᱱᱚᱝᱠᱟᱱᱟᱜ ᱜᱷᱚᱴᱚᱱᱟ ᱠᱟᱱᱟ, ᱡᱟᱦᱟᱸ ᱡᱮ ᱟᱹᱫᱤᱵᱟᱹᱥᱤ ᱠᱚ ᱞᱟᱹᱜᱤᱫ ᱢᱤᱫᱴᱤᱡ ᱟᱹᱰᱤ ᱢᱟᱨᱟᱝ, ᱵᱟᱠᱚ ᱢᱮᱱᱟ, ᱠᱷᱟᱛᱨᱮ ᱠᱤ ᱜᱷᱟᱱᱴᱤ ᱠᱚ ᱢᱮᱱ ᱫᱟᱲᱮᱭᱟᱜᱼᱟ᱾ ᱟᱫᱚ ᱟᱹᱫᱤᱵᱟᱹᱥᱤ ᱱᱚᱣᱟ ᱵᱟᱝ ᱠᱚ ᱵᱩᱡᱽ ᱫᱟᱲᱮ ᱟᱠᱟᱣᱟ, ᱚᱱᱟᱛᱮ ᱱᱤᱛᱚᱜ ᱟᱹᱨᱤ ᱥᱟᱱᱛᱟᱲ ᱜᱟᱛᱟᱠ ᱨᱮᱱ ᱦᱚᱲ ᱡᱟᱦᱟᱸ ᱦᱩᱱᱟᱹᱝ ᱵᱤᱨᱳᱫᱷ ᱫᱚᱨᱠᱟᱨ ᱛᱟᱦᱮᱸ ᱠᱟᱱᱟ, ᱚᱱᱟ ᱵᱤᱨᱳᱫᱷ ᱵᱟᱭ ᱧᱮᱞᱚᱜᱚᱜ ᱠᱟᱱᱟ᱾ ᱱᱚᱣᱟ ᱫᱚ ᱟᱹᱞᱤᱧᱟᱜ ᱱᱚᱡᱚᱨ ᱛᱮᱫᱚ ᱱᱚᱣᱟ ᱫᱚ ᱵᱤᱞᱠᱩᱞ ᱢᱟᱨᱰᱟᱨ ᱠᱟᱱᱟ, ᱟᱨ ᱱᱚᱣᱟ ᱫᱚ ᱯᱚᱞᱤᱴᱤᱠᱟᱞ ᱢᱟᱨᱰᱟᱨ ᱠᱚ ᱢᱮᱱᱟ᱾ ᱯᱚᱞᱤᱴᱤᱠᱟᱞ ᱢᱟᱨᱰᱟᱨ ᱫᱚ ᱚᱱᱟ ᱞᱟᱹᱜᱤᱫ ᱞᱤᱧ ᱢᱮᱱᱟ ᱡᱮ ᱱᱩᱠᱤᱱ ᱵᱮᱥ ᱯᱟᱠᱟᱲ ᱛᱟᱹᱠᱤᱱ ᱛᱟᱦᱮᱸ ᱠᱟᱱᱟ ᱮᱨᱤᱭᱟ ᱨᱮ, ᱡᱟᱱᱛᱟ ᱛᱟᱞᱟᱨᱮ, ᱪᱮᱫᱟᱜ ᱥᱮ ᱵᱟᱨ ᱵᱟᱨ ᱫᱷᱟᱣ ᱥᱮᱠᱮᱱᱰ ᱯᱚᱡᱤᱥᱚᱱ ᱠᱤᱱ ᱦᱮᱡ ᱞᱮᱱ ᱛᱟᱦᱮᱱᱟ ᱵᱤᱫᱷᱟᱱ ᱥᱚᱵᱷᱟ ᱪᱩᱱᱟᱣ ᱨᱮ᱾ ᱵᱤᱡᱮᱯᱤ ᱠᱷᱚᱱ ᱦᱚᱸᱠᱤᱱ ᱛᱤᱸᱜᱩ ᱞᱮᱱᱟ, ᱱᱤᱭᱟᱹ ᱫᱷᱟᱣ ᱡᱮᱮᱞᱠᱮᱢ ᱠᱷᱚᱱ ᱠᱤᱱ ᱛᱤᱸᱜᱩᱣᱟ᱾ ᱛᱚ ᱥᱮᱠᱮᱱᱰ ᱯᱚᱡᱤᱥᱚᱱ ᱠᱤᱱ ᱦᱤᱡᱩᱜ ᱠᱟᱱᱟ, ᱟᱨ ᱩᱯᱚᱨ ᱛᱮ ᱚᱸᱰᱮ ᱩᱱᱠᱤᱱᱟᱜ ᱡᱟᱦᱟᱸ ᱠᱟᱹᱢᱤ ᱦᱚᱨᱟ ᱛᱟᱦᱮᱸ ᱠᱟᱱᱟ ᱟᱹᱫᱤᱵᱟᱹᱥᱤ ᱵᱷᱟᱞᱟᱭ ᱞᱟᱹᱜᱤᱫ, ᱟᱹᱫᱤᱵᱟᱹᱥᱤ ᱦᱤᱛ ᱞᱟᱹᱜᱤᱫ, ᱡᱮᱢᱚᱱ ᱠᱚᱨᱯᱳᱨᱮᱴ ᱠᱷᱤᱞᱟᱯ ᱱᱩᱠᱤᱱᱟᱜ ᱢᱩᱵᱷᱢᱮᱱᱴ ᱛᱟᱹᱠᱤᱱ ᱟᱹᱰᱤ ᱛᱮᱫ ᱜᱮ ᱵᱟᱹᱲᱛᱤ ᱛᱟᱦᱮᱸ ᱠᱟᱱᱟ, ᱵᱤᱥᱤᱥᱤᱮᱞ ᱭᱟ ᱥᱤᱥᱤᱮᱞ ᱟᱜ ᱠᱷᱤᱞᱟᱯ ᱭᱟ ᱟᱰᱟᱱᱤᱭᱟᱜ ᱠᱷᱤᱞᱟᱯ ᱨᱮ ᱡᱟᱦᱟᱸ ᱛᱤᱱᱟᱹᱜ ᱜᱮ ᱢᱟᱭᱤᱱᱥ ᱪᱟᱞᱟᱜ ᱠᱟᱱᱟ, ᱚᱸᱰᱮ ᱢᱟᱭᱱᱤᱝ ᱠᱷᱤᱞᱟᱯ ᱨᱮ ᱱᱩᱠᱤᱱᱟᱜ ᱟᱣᱟᱡᱽ ᱦᱟᱢᱮᱥᱟ ᱚᱰᱚᱠᱚᱜ ᱠᱟᱱ ᱛᱟᱦᱮᱱᱟ᱾ ᱢᱮᱱ ᱢᱟᱢᱞᱟ ᱱᱚᱣᱟ ᱠᱟᱱᱟ᱾ ᱤᱱᱟᱹᱠᱷᱟᱱ ᱱᱚᱰᱮ ᱡᱟᱦᱟᱸᱭ ᱠᱚᱠᱚ ᱢᱟᱭᱱᱤᱝ ᱮᱜᱼᱟ, ᱤᱞᱤᱜᱟᱞ ᱢᱟ ᱪᱟᱞᱟᱜ ᱠᱟᱱ ᱜᱮᱭᱟ, ᱤᱞᱤᱜᱟᱞ ᱡᱤᱱᱤᱥ ᱱᱩᱠᱤᱱ ᱠᱤᱱ ᱮᱠᱥᱯᱳᱡᱽ ᱮᱫ ᱛᱟᱦᱮᱱᱟ, ᱚᱱᱟ ᱠᱷᱟᱹᱛᱤᱨ ᱛᱮ ᱱᱩᱠᱤᱱᱟᱜ ᱫᱚ ᱵᱟᱹᱭᱨᱤ ᱵᱟᱲᱦᱟᱣ ᱮᱱᱟ ᱟᱨ ᱱᱩᱠᱤᱱ ᱫᱚᱠᱚ ᱫᱩᱨᱫᱟᱱᱛ ᱜᱮᱝᱥᱴᱟᱨ ᱠᱚ ᱵᱮᱱᱟᱣ ᱠᱮᱫ ᱠᱤᱱᱟ᱾ ᱛᱚᱵᱮ ᱜᱮᱝᱥᱴᱟᱨ ᱡᱩᱫᱤ ᱛᱟᱦᱮᱸ ᱠᱟᱱᱟᱭ, ᱤᱱᱟᱹᱠᱷᱟᱱ ᱱᱩᱭᱟᱜ ᱢᱟ ᱟᱹᱞᱤᱧ ᱡᱟᱦᱟᱸ ᱠᱳᱨᱴ ᱨᱮᱱᱟᱜ ᱡᱟᱦᱟᱸᱭ ᱩᱱᱤ ᱩᱠᱤᱞ ᱛᱟᱭ ᱛᱟᱦᱮᱸ ᱠᱟᱱᱟ, ᱩᱱᱤ ᱢᱟ ᱢᱮᱱᱟ ᱵᱟᱨᱭᱟ ᱜᱮ ᱠᱮᱥ ᱛᱟᱭ ᱛᱟᱦᱮᱸ ᱠᱟᱱᱟ, ᱵᱟᱨᱭᱟ ᱜᱮ ᱠᱮᱥ ᱛᱟᱭ ᱛᱟᱦᱮᱸ ᱠᱟᱱᱟ, ᱥᱟᱨᱮᱡ ᱞᱮᱱ ᱛᱟᱦᱮᱸ, ᱵᱟᱹᱠᱤ ᱫᱚ ᱢᱟ ᱵᱮᱞ ᱮ ᱦᱟᱛᱟᱣ ᱟᱠᱟᱫ᱾ ᱛᱚ ᱵᱮᱞ ᱮ ᱦᱟᱛᱟᱣ ᱟᱠᱟᱫ, ᱠᱳᱨᱴ ᱢᱟ ᱱᱩᱭ, ᱩᱱᱤ ᱢᱟ ᱜᱮᱝᱥᱴᱟᱨ ᱪᱮ ᱱᱩᱭ ᱢᱟ ᱠᱨᱤᱢᱤᱱᱟᱞ ᱢᱟ ᱵᱟᱭ ᱜᱷᱳᱥᱤᱛ ᱟᱠᱟᱫ ᱡᱟ ᱱᱤᱛᱚᱜ ᱦᱟᱹᱨᱤᱡ᱾ ᱛᱚ ᱚᱱᱟᱛᱮ ᱵᱩᱡᱷᱟᱹᱜ ᱠᱟᱱᱟ ᱱᱚᱣᱟ ᱫᱚ ᱯᱚᱞᱤᱴᱤᱠᱟᱞ ᱢᱟᱨᱰᱟᱨ ᱠᱟᱱᱟ᱾ ᱯᱚᱞᱤᱴᱤᱠᱟᱞ ᱤᱱᱮᱢᱤ ᱪᱟᱦᱮ ᱠᱚᱨᱯᱳᱨᱮᱴ ᱤᱱᱮᱢᱤ, ᱡᱟᱦᱟᱸ ᱩᱱᱠᱩ ᱱᱚᱣᱟ ᱟᱠᱚ ᱤᱱᱮᱢᱤ ᱠᱚ ᱵᱮᱱᱟᱣ ᱠᱮᱫᱮᱭᱟ, ᱡᱮ ᱱᱩᱭ ᱠᱷᱟᱹᱛᱤᱨ ᱛᱮ ᱟᱵᱚᱣᱟᱜ ᱞᱚᱥ ᱦᱩᱭᱩᱜ ᱠᱟᱱᱟ, ᱱᱩᱭ ᱡᱩᱫᱤ ᱱᱚᱝᱠᱟᱭ ᱨᱚᱲᱟ ᱤᱱᱟᱹᱠᱷᱟᱱ ᱦᱚᱲᱟᱜ ᱡᱟᱜᱣᱟᱨ ᱦᱩᱭᱩᱜᱼᱟ, ᱪᱮᱸᱜᱷᱟ ᱦᱩᱭᱩᱜᱼᱟ, ᱪᱮᱛᱠᱟᱨ ᱦᱩᱭᱩᱜᱼᱟ, ᱮᱣᱟᱨᱱᱮᱥ ᱦᱤᱡᱩᱜᱼᱟ᱾ ᱚᱱᱟ ᱦᱩᱭ ᱞᱮᱱᱠᱷᱟᱱ ᱫᱚ ᱟᱵᱚᱣᱟᱜ ᱵᱤᱡᱽᱱᱮᱥ ᱵᱮᱯᱟᱨ ᱱᱚᱰᱮ ᱵᱟᱭ ᱪᱟᱞᱟᱜᱼᱟ᱾ ᱚᱱᱟ ᱞᱟᱹᱜᱤᱫ ᱛᱮ ᱱᱚᱣᱟ ᱦᱚᱨ ᱠᱷᱚᱱ ᱱᱚᱣᱟ ᱡᱟᱹᱱᱩᱢ ᱥᱟᱦᱟ ᱞᱟᱹᱜᱤᱫ ᱛᱮ ᱱᱚᱣᱟ ᱫᱚ ᱥᱤᱫᱷᱟ ᱥᱤᱫᱷᱤ ᱯᱩᱞᱤᱥ ᱠᱚ ᱞᱟᱜᱟᱣ ᱠᱮᱫ ᱠᱚᱣᱟ᱾ ᱯᱩᱞᱤᱥ ᱥᱤᱫᱷᱟ ᱢᱚᱴᱟ ᱨᱚᱠᱚᱢ ᱠᱚ ᱮᱢ ᱟᱠᱟᱣᱟᱫ ᱠᱚᱣᱟ कि आप यदि ये काम करोगे तो ये आपको पैकेज मिलेगा और यदि नहीं करोगे तो आपको ट्रांसफर और उसके बाद आपको ऐसे जगह में भेज देंगे कि जहां आपको पैसा की किल्लत हो सकता है। ᱚᱸᱰᱮ ᱢᱟ ᱚᱱᱠᱟᱱᱟᱜ ᱠᱟᱛᱷᱟ, ᱢᱟᱭᱤᱱᱥ ᱮᱨᱤᱭᱟ ᱨᱮ ᱠᱚᱨᱯᱳᱨᱮᱴ᱾ ᱦᱮᱸ, ᱦᱮᱸ, ᱢᱟ ᱢᱮᱱ᱾ ᱱᱤᱭᱟᱹ ᱡᱮ ᱟᱵᱮᱱ ᱢᱮᱱ ᱠᱮᱫᱟ, ᱜᱚᱝᱠᱮ, ᱟᱵᱮᱱ ᱱᱤᱭᱟᱹ ᱵᱮᱱ ᱢᱮᱱ ᱠᱮᱫᱟ, ᱢᱚᱴᱟ ᱨᱚᱠᱚᱢ ᱠᱚ ᱮᱢ ᱠᱟᱜ ᱠᱚᱣᱟ ᱯᱩᱞᱤᱥ ᱵᱟᱞᱟ, ᱱᱩᱠᱩ ᱮᱢ ᱠᱚᱫᱚ ᱚᱠᱚᱭ ᱠᱟᱱᱟ ᱠᱚ? ᱠᱚᱨᱯᱳᱨᱮᱴ ᱣᱟᱞᱟ, ᱡᱟᱦᱟᱸᱭ ᱠᱚ ᱢᱟᱭᱱᱤᱝ ᱠᱚ ᱪᱟᱞᱟᱣ ᱮᱫᱟ, ᱡᱟᱦᱟᱸᱭ ᱡᱮ ᱜᱚᱵᱷᱚᱨᱱᱢᱮᱱᱴ ᱥᱟᱶ ᱢᱮᱱᱟᱜ ᱠᱚᱣᱟ, ᱩᱱᱠᱩᱣᱟᱜ ᱠᱟᱹᱢᱤ ᱠᱟᱱᱟ᱾ ᱟᱨ ᱵᱟᱝᱠᱷᱟᱱ ᱟᱵᱚᱣᱟᱜ ᱥᱚᱨᱠᱟᱨ, ᱟᱵᱚᱭᱤᱡ ᱥᱚᱨᱠᱟᱨ, ᱦᱮᱢᱟᱱᱛ ᱵᱟᱹᱵᱩ, ᱦᱮᱢᱟᱱᱛ ᱫᱟᱫᱟ, ᱦᱮᱢᱟᱱᱛ ᱵᱷᱟᱹᱭᱭᱟ, ᱛᱚ ᱟᱹᱫᱤᱵᱟᱹᱥᱤ ᱪᱮᱛᱟᱱ ᱨᱮᱜᱮ ᱱᱚᱝᱠᱟᱱᱟᱜ ᱪᱮᱫᱟᱜ ᱦᱩᱭᱩᱜ ᱠᱟᱱᱟ? ᱱᱤᱥᱤᱠᱟᱱᱛ ᱫᱩᱵᱮ ᱨᱮᱦᱚᱸ ᱛᱚ 51ᱴᱤ ᱠᱮᱥ FIR ᱢᱮᱱᱟᱜᱼᱟ, ᱩᱱᱤ ᱵᱟᱭ ᱫᱩᱨᱫᱟᱱᱛᱟᱭ᱾ ᱵᱤᱦᱟᱨ ᱨᱮᱱ ᱟᱨ UP ᱨᱮᱱ ᱠᱚ ᱱᱚᱰᱮ ᱠᱚ ᱜᱩᱱᱰᱟ ᱜᱟᱨᱫᱤᱭᱟ, ᱩᱱᱠᱩ ᱫᱚ ᱜᱩᱱᱰᱟ ᱫᱚ ᱵᱟᱝᱟ᱾ ᱡᱩᱫᱤ ᱡᱷᱟᱲᱠᱷᱚᱸᱰᱤ ᱟᱹᱫᱤᱵᱟᱹᱥᱤ ᱱᱚᱰᱮᱱᱟᱜ ᱟᱣᱟᱡᱽ, ᱟᱡᱟᱜ ᱚᱫᱷᱤᱠᱟᱨ ᱦᱟᱛᱟᱣ ᱨᱮᱱᱟᱜ ᱟᱣᱟᱡᱟᱭ, ᱮᱱᱠᱷᱟᱱ ᱩᱱᱤ ᱫᱚ ᱜᱮᱝᱥᱴᱟᱨ, ᱱᱟᱠᱥᱟᱞᱤ᱾ ᱱᱚᱣᱟ ᱫᱚᱦᱨᱤ ᱢᱟᱯᱫᱟᱱᱰ ᱵᱟᱭ ᱪᱟᱞᱟᱜᱼᱟ ᱱᱚᱝᱠᱟ᱾ ᱟᱨ ᱱᱚᱣᱟ ᱡᱤᱱᱤᱥ ᱠᱚ ᱵᱤᱪᱟᱹᱨᱮᱜᱼᱟ᱾ ᱞᱮᱠᱤᱱ ᱥᱟᱱᱛᱟᱲ ᱥᱚᱢᱟᱡᱽ, ᱟᱹᱞᱤᱧ ᱫᱚ ᱱᱚᱣᱟ ᱨᱮ ᱟᱹᱲᱤᱥ ᱟᱠᱚ ᱠᱟᱱᱟᱞᱤᱧ ᱟᱨ ᱥᱟᱱᱛᱟᱲ ᱥᱚᱢᱟᱡᱽ ᱨᱮᱱ ᱟᱹᱜᱩᱣᱟᱹᱱ ᱞᱤᱧ ᱟᱹᱲᱤᱥ ᱟᱠᱚ ᱠᱟᱱᱟ ᱡᱮ ᱪᱮᱫ ᱞᱟᱹᱜᱤᱫ ᱵᱚᱱ ᱛᱷᱤᱨ ᱟᱠᱟᱱᱟ? ᱡᱮ ᱟᱵᱚᱣᱟᱜ ᱢᱟᱭᱟᱝ ᱫᱚ ᱫᱟᱜ ᱮᱱᱟ? ᱡᱮ ᱥᱤᱫᱩ ᱠᱟᱹᱱᱦᱩᱣᱟᱜ, ᱵᱤᱨᱥᱟ ᱢᱩᱱᱰᱟ ᱭᱟ ᱯᱷᱩᱞᱳ ᱡᱷᱟᱱᱚᱣᱟᱜ ᱢᱟᱭᱟᱝ ᱫᱚ ᱟᱵᱚᱣᱟᱜ ᱢᱟᱭᱟᱝ ᱨᱮ, ᱢᱟᱭᱟᱝ ᱠᱩᱸᱰᱤ ᱨᱮᱫᱚ ᱠᱟᱹᱡ ᱦᱚᱸ ᱚᱱᱟ ᱨᱮᱱᱟᱜ ᱟᱲᱟᱝ ᱤᱭᱟᱹ ᱫᱚ, ᱟᱸᱥ ᱫᱚ ᱵᱟᱭ ᱦᱮᱡ ᱟᱠᱟᱱᱟ? ᱚᱠᱟᱭᱮᱱᱟ ᱚᱱᱟ ᱦᱩᱞ ᱛᱟᱵᱚᱱ? ᱡᱮ ᱛᱮᱦᱮᱧ ᱟᱵᱚ ᱜᱮ ᱡᱷᱟᱲᱠᱷᱚᱸᱰ ᱫᱤᱥᱚᱢ ᱨᱮᱱ ᱢᱟᱹᱞᱤᱠ, ᱟᱵᱚ ᱜᱮ ᱱᱚᱰᱮᱱ ᱦᱟᱥᱟ, ᱚᱛ ᱦᱟᱥᱟ ᱨᱮᱱ ᱢᱟᱹᱞᱤᱠ, ᱵᱤᱨ ᱵᱩᱨᱩ ᱨᱮᱱ ᱢᱟᱹᱞᱤᱠ, ᱱᱚᱣᱟ ᱫᱚ ᱠᱳᱨᱴ ᱮ ᱢᱮᱱ ᱮᱫᱟᱭ᱾ ᱟᱨ ᱱᱚᱣᱟ ᱢᱟᱹᱞᱤᱠ ᱠᱷᱚᱱ ᱪᱷᱟᱰᱟᱣ ᱞᱟᱹᱜᱤᱫ ᱛᱮ ᱱᱚᱝᱠᱟᱱ ᱦᱚᱲ ᱠᱚ ᱡᱩᱫᱤ ᱡᱟᱦᱟᱸᱭ ᱨᱚᱲᱟᱭ, ᱩᱱᱤ ᱫᱚᱠᱚ ᱱᱚᱝᱠᱟ ᱜᱮ ᱢᱟᱨᱰᱟᱨ ᱦᱩᱭᱩᱜᱼᱟ᱾ ᱱᱚᱣᱟ ᱫᱮᱠᱷᱟᱣ ᱮᱱᱟ᱾ ᱟᱨ ᱱᱚᱣᱟ ᱨᱮ ᱦᱮᱢᱟᱱᱛ ᱥᱚᱨᱮᱱ ᱱᱟ ᱥᱚᱢᱵᱮᱫᱱᱟ ᱵᱮᱠᱛ ᱠᱮᱜᱼᱟᱭ, ᱫᱩᱠ ᱮ ᱯᱨᱚᱠᱚᱴ ᱟᱠᱟᱫ, ᱚᱱᱠᱟᱱᱟᱜ ᱪᱮᱫ ᱦᱚᱸ ᱵᱟᱝᱟ᱾ ᱱᱟ ᱥᱟᱱᱛᱟᱲ ᱥᱚᱢᱟᱡᱽ ᱩᱱᱟᱹᱜ ᱵᱮᱵᱚᱥᱛᱷᱤᱛ ᱥᱚᱢᱟᱡᱽ ᱠᱟᱱᱟ, ᱩᱱᱟᱹᱜ ᱢᱚᱡᱽᱵᱩᱛ ᱥᱚᱢᱟᱡᱽ ᱠᱟᱱᱟ, ᱩᱱᱟᱹᱜ ᱵᱮᱵᱚᱥᱛᱷᱟ ᱠᱮᱴᱮᱡᱟ᱾ ᱛᱮᱦᱮᱧ ᱚᱠᱟᱭᱮᱱᱟ ᱠᱚ ᱢᱟᱹᱡᱷᱤ ᱯᱟᱨᱜᱟᱱᱟ ᱢᱟᱦᱟᱞ? ᱪᱮᱫᱟᱜ ᱵᱟᱠᱚ ᱢᱮᱱ ᱮᱫᱟ? ᱪᱮ ᱢᱤᱫᱴᱤᱡ ᱵᱩᱞᱮᱨᱳ ᱛᱮᱜᱮ ᱡᱮᱛᱮ ᱠᱚ ᱟᱹᱠᱷᱨᱤᱧ ᱮᱱᱟ? ᱥᱟᱣᱟᱞ ᱱᱚᱰᱮ ᱦᱤᱡᱩᱜ ᱠᱟᱱᱟ᱾ ᱤᱥᱠᱟ ᱢᱚᱛᱞᱚᱵ ᱡᱮ ᱢᱟᱹᱡᱷᱤ ᱯᱟᱨᱜᱟᱱᱟ ᱢᱟᱦᱟᱞ ᱫᱚ ᱛᱮᱦᱮᱧ ᱴᱷᱤᱠᱟᱹᱜ ᱠᱟᱱᱟᱭ JMM ᱤᱡ B team ᱠᱟᱱᱟᱭ, ᱵᱟᱝᱠᱷᱟᱱ ᱫᱚ ᱢᱮᱱᱟᱭ ᱦᱩᱱᱟᱹᱝ᱾ ᱪᱮᱫᱟᱜ ᱥᱮ ᱚᱱᱟ ᱞᱟᱹᱜᱤᱫ ᱵᱟᱠᱚ ᱢᱮᱱᱮᱜᱼᱟ ᱡᱮ ᱡᱟᱦᱟᱸᱭᱟᱜ ᱧᱩᱛᱩᱢ ᱦᱤᱡᱩᱜ ᱠᱟᱱᱟ ᱱᱚᱣᱟ ᱨᱮ, ᱱᱚᱣᱟ ᱠᱮᱥ ᱨᱮ, ᱯᱚᱝᱠᱚᱡᱽ ᱢᱤᱥᱨᱟ, ᱯᱚᱝᱠᱚᱡᱽ ᱢᱤᱥᱨᱟ JMM ᱤᱡ ᱠᱟᱱᱟᱭ ᱟᱨ ᱦᱮᱢᱟᱱᱛ ᱥᱚᱨᱮᱱᱤᱡ PA ᱠᱟᱱᱟᱭ, ᱯᱨᱚᱛᱤᱱᱤᱫᱷᱤ ᱠᱟᱱᱟᱭ᱾ ᱤᱱᱟᱹᱠᱷᱟᱱ ᱩᱱᱤ ᱠᱷᱤᱞᱟᱯ ᱨᱮ ᱢᱮᱱ, ᱢᱟᱱᱮ ᱡᱮᱢᱮᱢ ᱠᱷᱤᱞᱟᱯ ᱨᱮ ᱢᱮᱱ, ᱦᱮᱢᱟᱱᱛ ᱥᱚᱨᱮᱱ ᱠᱷᱤᱞᱟᱯ ᱢᱮᱱ, ᱤᱱᱟᱹᱠᱷᱟᱱ ᱡᱮᱢᱮᱢᱟᱜ ᱠᱷᱤᱞᱟᱯ ᱨᱮ ᱢᱟᱹᱡᱷᱤ ᱯᱟᱨᱜᱟᱱᱟ ᱵᱮᱵᱚᱥᱛᱷᱟ ᱥᱟᱱᱛᱟᱲ ᱜᱟᱛᱟᱠ ᱪᱮᱫᱟᱜ ᱠᱚ ᱢᱮᱱᱟ? ᱢᱟᱱᱮ ᱱᱚᱣᱟ ᱛᱮ ᱴᱷᱤᱠᱟᱹᱭᱮᱱᱟ ᱡᱮ ᱫᱮᱠᱷᱚ, ᱢᱤᱫᱴᱤᱡ ᱡᱤᱱᱤᱥ ᱞᱤᱧ ᱢᱮᱱᱟ, ᱱᱚᱣᱟ ᱫᱚ ᱯᱷᱮᱠᱴ ᱠᱟᱱᱟ, ᱟᱹᱲᱤᱥ ᱠᱷᱟᱱ ᱡᱟᱦᱟᱸᱭ ᱜᱮᱠᱚ ᱟᱹᱲᱤᱥ ᱦᱚᱪᱚᱣᱟᱱ᱾ ᱟᱹᱵᱤᱱ ᱵᱤᱱ ᱵᱟᱲᱟᱭᱟ ᱢᱮᱞ ᱯᱷᱤᱢᱮᱞ ᱟᱨ ᱛᱷᱟᱨᱰ ᱡᱮᱱᱰᱟᱨ, ᱱᱚᱣᱟ ᱵᱤᱱ ᱵᱟᱲᱟᱭᱟ ᱪᱮ? ᱦᱮᱸ᱾ ᱞᱮᱠᱤᱱ ᱱᱟᱣᱟ ᱥᱚᱵᱫ ᱢᱤᱫᱴᱤᱡ ᱱᱤᱛᱚᱜ ᱞᱤᱧ ᱞᱟᱹᱭ ᱟᱹᱵᱤᱱ ᱠᱟᱱᱟ ᱡᱮ ᱟᱹᱫᱤᱵᱟᱹᱥᱤ ᱫᱚ ᱯᱟᱞᱮᱫ ᱵᱚᱱ ᱯᱷᱳᱨᱛᱷ ᱡᱮᱱᱰᱟᱨ ᱨᱮᱵᱚᱱ ᱦᱮᱡ ᱮᱱᱟ᱾ ᱯᱷᱳᱨᱛᱷ ᱡᱮᱱᱰᱟᱨ ᱫᱚ ᱩᱱᱠᱩ ᱠᱚ ᱢᱮᱛᱟ ᱠᱚᱣᱟ, ᱟᱪᱪᱷᱟ, ᱛᱷᱟᱨᱰ ᱡᱮᱱᱰᱟᱨ ᱢᱟᱵᱤᱱ ᱴᱷᱤᱠᱟᱹᱭᱮᱜᱼᱟ, ᱞᱮᱪᱨᱮ ᱠᱚ ᱢᱮᱛᱟ ᱠᱚᱣᱟ, ᱡᱟᱦᱟᱸᱭ ᱥᱟᱨᱤᱨᱤᱠ ᱨᱩᱯ ᱛᱮ ᱩᱱᱤ ᱫᱚ ᱱᱟᱯᱩᱱᱥᱚᱠ ᱠᱚ ᱢᱮᱛᱟ ᱠᱚ ᱠᱟᱱᱟ᱾ ᱞᱮᱠᱤᱱ ᱯᱷᱳᱨᱛᱷ ᱡᱮᱱᱰᱟᱨ ᱫᱚ ᱢᱟᱱᱥᱤᱠ ᱨᱩᱯ ᱛᱮ ᱡᱟᱦᱟᱸᱭ ᱵᱤᱠᱞᱟᱝ ᱜᱮᱭᱟᱭ, ᱢᱟᱱᱥᱤᱠ ᱨᱩᱯ ᱛᱮ ᱡᱟᱦᱟᱸᱭ ᱜᱩᱞᱟᱢ ᱜᱮᱭᱟᱭ, ᱢᱟᱱᱥᱤᱠ ᱨᱩᱯ ᱛᱮ ᱡᱟᱦᱟᱸᱭ ᱱᱟᱯᱩᱱᱥᱚᱠ ᱜᱮᱭᱟᱭ, ᱩᱱᱤ ᱫᱚ ᱯᱷᱳᱨᱛᱷ ᱡᱮᱱᱰᱟᱨ ᱨᱮ ᱦᱤᱡᱩᱜᱼᱟᱭ᱾ ᱟᱨ ᱱᱤᱛᱚᱜ ᱟᱹᱫᱤᱵᱟᱹᱥᱤ ᱫᱚ ᱯᱷᱳᱨᱛᱷ ᱡᱮᱱᱰᱟᱨ ᱨᱮ ᱵᱚᱱ ᱥᱮᱴᱮᱨᱮᱱᱟ᱾ ᱯᱷᱳᱨᱛᱷ ᱡᱮᱱᱰᱟᱨ ᱢᱟᱱᱮ ᱡᱟᱦᱟᱸᱭ ᱵᱤᱨᱳᱫᱷ ᱵᱟᱭ ᱜᱚᱢᱠᱮ, ᱢᱤᱫᱴᱮᱱ ᱞᱤᱧ ᱟᱵᱮᱱ ᱴᱷᱮᱱ ᱞᱤᱧ ᱪᱟᱨᱪᱟᱭᱟ, ᱡᱮ ᱵᱚᱞᱮ ᱢᱟᱹᱡᱷᱤ ᱢᱟᱦᱚᱞ ᱯᱟᱨᱜᱟᱱᱟ ᱟᱹᱰᱤ ᱠᱮᱴᱮᱡ ᱥᱚᱝᱜᱚᱴᱷᱚᱱ ᱠᱟᱱᱟ᱾ ᱱᱩᱠᱩ ᱫᱚ ᱪᱤᱠᱟᱛᱮ ᱱᱤᱝᱠᱟᱱᱟᱜ ᱦᱩᱞ ᱞᱮᱠᱟᱱᱟᱜ ᱵᱟᱠᱚ ᱛᱮᱭᱟᱨ ᱫᱟ? ᱱᱩᱠᱩ ᱪᱮᱫ ᱠᱚ ᱵᱟᱲᱟᱭ ᱠᱟᱱᱟ ᱥᱮ ᱪᱮᱫ, ᱱᱤᱭᱟᱹ ᱵᱩᱡᱷᱟᱹᱣ ᱵᱟᱝ ᱧᱟᱢᱚᱜ ᱠᱟᱱᱟ, ᱪᱮᱫ ᱠᱟᱨᱚᱱ ᱠᱟᱱᱟ? ᱠᱟᱨᱚᱱ ᱫᱚ ᱱᱚᱣᱟ ᱠᱟᱱᱟ ᱡᱮ ᱟᱹᱵᱤᱱ ᱡᱩᱫᱤ ᱟᱹᱵᱤᱱ ᱯᱟᱨᱴᱤ ᱴᱷᱮᱱ ᱠᱷᱚᱱ ᱯᱩᱭᱥᱟᱹ ᱵᱤᱱ ᱦᱟᱛᱟᱣᱟ, ᱤᱱᱟᱹᱠᱷᱟᱱ ᱯᱟᱨᱴᱤ ᱠᱷᱤᱞᱟᱯ ᱨᱮᱵᱤᱱ ᱨᱚᱲᱟ? ᱯᱟᱨᱴᱤᱭᱟᱜ ᱟᱹᱵᱤᱱ ᱩᱱᱤᱭᱟᱜ ᱮᱢ ᱪᱟᱞ ᱛᱮᱵᱤᱱ ᱪᱟᱞᱟᱜᱼᱟ, ᱤᱱᱟᱹᱠᱷᱟᱱ ᱟᱹᱵᱤᱱ ᱫᱚ ᱟᱹᱵᱤᱱᱟᱜ ᱥᱚᱢᱟᱡᱽ ᱫᱚ ᱟᱹᱵᱤᱱ ᱫᱚ ᱵᱟᱹᱵᱤᱱ ᱨᱚᱲ ᱵᱟᱧᱪᱟᱣ ᱫᱩᱜ ᱫᱟᱲᱮᱭᱟᱜᱼᱟ᱾ ᱪᱮ ᱚᱛ ᱦᱟᱥᱟ ᱫᱚ ᱟᱹᱰᱤ ᱢᱟᱨᱟᱝ ᱡᱤᱱᱤᱥ ᱠᱟᱱᱟ᱾ ᱟᱹᱵᱤᱱᱟᱜ ᱥᱟᱶᱛᱟ ᱵᱟᱹᱵᱤᱱ ᱵᱟᱧᱪᱟᱣ ᱫᱟᱲᱮᱭᱟᱜᱼᱟ, ᱥᱟᱶᱛᱟ ᱨᱮᱱ ᱦᱚᱲ ᱵᱟᱹᱵᱤᱱ ᱵᱟᱧᱪᱟᱣ ᱫᱟᱲᱮᱭᱟᱠᱚᱣᱟ, ᱟᱹᱵᱤᱱ ᱡᱩᱫᱤ ᱫᱟᱞᱟᱞ ᱵᱤᱱ ᱛᱟᱦᱮᱱᱟ᱾ ᱟᱹᱞᱤᱧ ᱫᱚ ᱱᱚᱣᱟ ᱫᱟᱞᱟᱞᱤ ᱞᱤᱧ ᱢᱮᱱᱟ᱾ ᱱᱚᱣᱟ ᱠᱚᱫᱚ ᱛᱮᱦᱮᱧ ᱚᱠᱚᱭ ᱢᱮᱱᱮᱜᱼᱟ, ᱡᱟᱦᱟᱸ ᱡᱩᱫᱤ ᱱᱚᱣᱟ ᱨᱮ ᱠᱷᱟᱱᱰᱟᱱᱟᱭ, ᱠᱷᱟᱱᱰᱟᱱ ᱢᱟᱭ᱾ ᱟᱹᱞᱤᱧ ᱞᱤᱧ ᱢᱮᱱᱮᱜᱼᱟ ᱡᱮ ᱥᱚᱢᱟᱡᱽ ᱱᱚᱣᱟ ᱨᱮ ᱫᱟᱞᱟᱞᱤᱭᱮᱜᱼᱟᱭ᱾ ᱛᱮᱦᱮᱧ ᱯᱟᱨᱴᱤ ᱠᱷᱤᱞᱟᱯ ᱨᱮ ᱟᱣᱟᱡᱽ ᱵᱟᱭ ᱚᱰᱚᱠᱮᱜᱼᱟᱭ᱾ ᱛᱮᱦᱮᱧ ᱦᱟᱥᱟ ᱠᱷᱤᱞᱟᱯ ᱨᱮ, ᱦᱟᱥᱟ ᱠᱚ ᱨᱮᱡ ᱮᱫ ᱵᱚᱱᱟ, ᱚᱱᱟ ᱠᱷᱤᱞᱟᱯ ᱨᱮ ᱟᱣᱟᱡᱽ ᱛᱟᱭ ᱵᱟᱹᱱᱩᱜ ᱟᱱᱟ᱾ ᱪᱮᱫᱟᱜ? ᱯᱩᱭᱥᱟᱹᱢ ᱦᱟᱛᱟᱣ ᱟᱠᱟᱫᱼᱟ? ᱟᱞᱮ ᱱᱚᱰᱮ ᱜᱮ ᱡᱮᱛᱮ ᱟᱞᱮ ᱨᱮᱱ ᱢᱩᱲ ᱦᱚᱲ ᱢᱮᱱᱟᱜ ᱠᱚᱣᱟ ᱢᱟᱹᱡᱷᱤ ᱯᱟᱨᱜᱟᱱᱟ ᱢᱟᱦᱟᱞ ᱨᱮᱱ, ᱫᱮᱥ ᱯᱟᱨᱜᱟᱱᱟ ᱢᱮᱱᱟᱭᱟ, ᱦᱮᱸ, ᱵᱷᱟᱨᱚᱛ ᱫᱤᱥᱚᱢ ᱯᱟᱨᱜᱟᱱᱟ ᱢᱮᱱᱟᱭᱟ, ᱯᱟᱨᱟᱱᱤᱠ ᱢᱮᱱᱟᱭᱟ, ᱜᱚᱰᱮᱛ ᱢᱮᱱᱟᱭᱟ᱾ ᱤᱱᱟᱹ ᱠᱷᱟᱱ ᱛᱮᱦᱮᱧ ᱥᱚᱢᱟᱡᱽ ᱨᱮᱱᱟᱜ ᱟᱢ, ᱛᱮᱦᱮᱧ ᱢᱟ ᱯᱟᱨᱴᱤ ᱥᱮᱫ ᱠᱷᱚᱱ ᱵᱩᱞᱮᱨᱳ ᱦᱚᱸ ᱧᱟᱢ ᱟᱠᱟᱱᱟ ᱛᱚ, ᱤᱱᱟᱹᱠᱷᱟᱱ ᱡᱩᱫᱤ ᱯᱟᱨᱴᱤ ᱥᱮᱫ ᱠᱷᱚᱱ ᱟᱹᱵᱤᱱ ᱵᱳᱞᱮᱨᱳ ᱵᱤᱱ ᱧᱟᱢᱟ, ᱜᱟᱹᱰᱤ ᱵᱤᱱ ᱧᱟᱢᱟ, ᱟᱨ ᱯᱨᱚᱛᱮᱠ ᱠᱟᱨᱡᱚᱠᱨᱚᱢ ᱨᱮ 40,000 ᱵᱤᱱ ᱧᱟᱢᱟ, ᱤᱱᱟᱹᱠᱷᱟᱱ ᱵᱤᱱ ᱨᱚᱲᱟ, ᱟᱹᱵᱤᱱ ᱢᱤᱥᱨᱟᱭ ᱜᱚᱡ ᱵᱤᱱ ᱟᱨ ᱯᱟᱸᱰᱮ ᱜᱚᱡ ᱵᱤᱱ, ᱟᱹᱵᱤᱱ ᱫᱚ ᱵᱟᱹᱵᱤᱱ ᱢᱮᱱ ᱫᱟᱲᱮᱭᱟᱜᱼᱟ᱾ ᱜᱚᱝᱠᱮ, ᱥᱳᱨᱤᱭᱟ ᱦᱟᱸᱥᱫᱟᱣᱟᱜ ᱡᱚ ᱞᱤᱧ ᱧᱮᱞ ᱮᱫᱟ, ᱱᱤᱭᱩᱡᱽ ᱢᱟᱫᱽᱫᱷᱚᱢ ᱛᱮ, ᱡᱚ ᱩᱱᱠᱩ ᱜᱤᱫᱽᱨᱟᱹ ᱠᱚ ᱯᱟᱲᱦᱟᱣᱮᱫ, 100, 200 ᱜᱤᱫᱽᱨᱟᱹᱭ ᱯᱟᱲᱦᱟᱣᱮᱫ ᱠᱚ ᱛᱟᱦᱮᱸᱜᱼᱟ, ᱟᱱᱟᱛ ᱨᱮ ᱪᱟᱞᱟᱣᱮᱫ ᱛᱟᱦᱮᱸᱜᱼᱟ, ᱛᱤᱱᱟᱹᱜ ᱟᱹᱰᱤ ᱵᱷᱟᱜᱤ ᱵᱷᱟᱜᱤ ᱠᱟᱹᱢᱤ ᱧᱮᱞ ᱧᱟᱢᱚᱜ ᱠᱟᱱ ᱛᱟᱭ ᱛᱟᱦᱮᱸᱜᱼᱟ᱾ ᱞᱮᱠᱤᱱ ᱱᱩᱠᱩ ᱪᱮᱫ ᱠᱚ ᱩᱱᱟᱹᱜ ᱠᱚ ᱮᱸᱫᱽᱨᱮᱭᱮᱱᱟ ᱥᱮ ᱟᱵᱚ ᱥᱚᱢᱟᱡᱽ ᱨᱮᱱ ᱦᱚᱲ ᱦᱚᱸᱠᱚ ᱥᱟᱯᱳᱨᱴᱚᱜ ᱠᱟᱱᱟ? ᱱᱤᱛᱚᱜ ᱧᱮᱞᱚᱜ ᱠᱟᱱᱟ ᱠᱚ, ᱵᱟᱝ ᱫᱚ ᱟᱱᱫᱳᱞᱚᱱ ᱠᱚ ᱨᱟᱠᱟᱵ ᱫᱟ, ᱵᱟᱝ ᱫᱚ ᱚᱱᱠᱟᱱᱟᱜ ᱡᱟᱦᱟᱱᱟᱜ ᱠᱟᱫᱚᱢ ᱠᱚ ᱨᱟᱠᱟᱵ ᱫᱟ᱾ ᱩᱱᱟᱹᱜ ᱢᱚᱡᱽ ᱠᱟᱹᱢᱤ ᱦᱚᱲ ᱪᱮᱫᱟᱜ ᱠᱚ ᱥᱟᱯᱳᱨᱴ ᱟᱭ ᱠᱟᱱᱟ? ᱱᱤᱭᱟᱹ ᱪᱮᱫ ᱠᱟᱨᱚᱱ ᱦᱩᱭ ᱫᱟᱲᱮᱭᱟᱜᱼᱟ? ᱫᱮᱠᱷᱚ, ᱱᱳ ᱰᱟᱣᱩᱴ, ᱥᱳᱨᱤᱭᱟ ᱦᱟᱸᱥᱫᱟ ᱟᱹᱰᱤ ᱱᱟᱯᱟᱭ ᱱᱚᱣᱟ ᱠᱟᱹᱢᱤ ᱫᱚ ᱛᱟᱭ ᱛᱟᱦᱮᱸ ᱠᱟᱱᱟ ᱡᱮ ᱨᱮᱸᱜᱮᱡ ᱟᱨ ᱱᱟᱪᱟᱨ ᱟᱱᱟᱛ ᱜᱤᱫᱽᱨᱟᱹ ᱠᱚ ᱱᱩᱠᱩ ᱟᱡ ᱥᱤᱠᱷᱱᱟᱹᱛ ᱮ ᱮᱢᱟ ᱠᱚ ᱠᱟᱱ ᱛᱟᱦᱮᱱᱚᱜ ᱮ᱾ ᱟᱨ ᱥᱤᱠᱷᱱᱟᱹᱛ ᱮᱢ ᱫᱚ ᱟᱹᱰᱤ ᱢᱟᱨᱟᱝ ᱠᱟᱹᱢᱤ ᱠᱟᱱᱟ, ᱵᱚᱸᱜᱟ ᱵᱩᱨᱩ ᱵᱟᱨᱟᱵᱟᱨᱤ ᱠᱟᱹᱢᱤ ᱠᱟᱱᱟ᱾ ᱟᱡ ᱡᱟᱦᱟᱸ ᱞᱮᱠᱟ ᱠᱟᱛᱮᱫ ᱜᱮ ᱫᱷᱚᱱ ᱟᱨᱡᱟᱣ ᱠᱟᱛᱮᱫ, ᱠᱚᱭ ᱠᱟᱛᱮᱫ ᱮ ᱟᱹᱜᱩᱭᱮᱫ ᱛᱟᱦᱮᱸᱫ, ᱟᱨ ᱚᱱᱟ ᱠᱟᱛᱮᱫ ᱱᱩᱠᱩ ᱢᱮᱱᱴᱮᱱ ᱮᱫ ᱠᱚ ᱛᱟᱦᱮᱱᱟ, ᱥᱤᱠᱷᱱᱟᱹᱛ ᱮ ᱮᱢᱟ ᱠᱚ ᱠᱟᱱ ᱛᱟᱦᱮᱱᱟ᱾ ᱥᱚᱨᱠᱟᱨ ᱫᱚ ᱱᱚᱣᱟ ᱡᱤᱱᱤᱥ ᱵᱟᱭ ᱫᱟᱲᱮᱭᱟᱜ ᱠᱟᱱᱟ᱾ ᱛᱚ ᱛᱮᱦᱮᱧ ᱱᱩᱭ ᱜᱮᱝᱥᱴᱟᱨ ᱪᱤᱠᱟᱭ ᱦᱩᱭᱮᱱᱟ? ᱱᱚᱣᱟ ᱢᱤᱫᱴᱤᱡ ᱥᱟᱣᱟᱞ ᱦᱤᱡᱩᱜ ᱠᱟᱱᱟ᱾ ᱫᱚᱥᱟᱨ ᱦᱩᱭᱩᱜ ᱠᱟᱱᱟ, ᱱᱩᱱ ᱢᱟᱨᱟᱝ ᱱᱚᱝᱠᱟᱱᱤᱡ ᱥᱚᱢᱟᱡᱽ ᱥᱩᱫᱷᱟᱹᱨᱤᱭᱟᱹ, ᱥᱚᱢᱟᱡᱽ ᱫᱩᱞᱟᱹᱲᱤᱭᱟᱹ, ᱥᱩᱥᱟᱹᱨᱤᱭᱟᱹ ᱫᱚ ᱵᱟᱝᱟ, ᱫᱩᱞᱟᱹᱲᱤᱭᱟᱹᱧ ᱢᱮᱱᱟ᱾ ᱥᱚᱢᱟᱡᱽ ᱫᱚ ᱛᱟᱵᱚᱱ ᱵᱟᱭ ᱚᱡᱽᱨᱟ, ᱚᱱᱟᱛᱮ ᱥᱩᱥᱟᱹᱨ ᱥᱚᱵᱫᱚ ᱫᱚ ᱵᱟᱹᱞᱤᱧ ᱤᱭᱩᱡᱟ᱾ ᱥᱚᱢᱟᱡᱽ ᱫᱚ ᱥᱟᱯᱷᱟ ᱜᱮᱭᱟ, ᱞᱮᱠᱤᱱ ᱥᱚᱢᱟᱡᱽ ᱨᱮᱱ ᱢᱟᱱᱣᱟ ᱟᱵᱚ ᱵᱚᱱ ᱚᱡᱽᱨᱟ ᱟᱠᱟᱱᱟ, ᱫᱤᱢᱟᱜᱽ ᱛᱟᱵᱚᱱ ᱠᱷᱟᱨᱟᱯ ᱟᱠᱟᱱᱟ᱾ ᱟᱵᱚ ᱛᱮᱦᱮᱧ ᱥᱩᱨᱭᱟ ᱦᱟᱸᱥᱫᱟ, ᱱᱳ ᱰᱟᱣᱩᱴ, ᱩᱱᱤ ᱯᱚᱞᱤᱴᱤᱠᱟᱞ ᱯᱟᱨᱴᱤ ᱨᱮ ᱛᱟᱦᱮᱸ ᱠᱟᱱᱟᱭ ᱟᱨ ᱡᱟᱱᱛᱟ ᱦᱤᱛ ᱞᱟᱹᱜᱤᱫ ᱟᱣᱟᱡᱽ ᱞᱮᱜᱼᱟᱭ ᱟᱨ ᱯᱩᱸᱡᱤᱯᱟᱹᱛᱤᱭᱟᱜ ᱠᱷᱤᱞᱟᱯ ᱨᱮ ᱨᱚᱲ ᱠᱮᱜᱼᱟᱭ᱾ ᱛᱮᱦᱮᱧ ᱯᱟᱨᱴᱤ ᱡᱩᱫᱤ ᱟᱢ ᱥᱚᱢᱟᱡᱽ ᱵᱮᱵᱚᱥᱛᱷᱟ ᱟᱢ ᱡᱩᱫᱤ ᱯᱟᱨᱴᱤ ᱱᱚᱡᱚᱨ ᱛᱮ ᱪᱚᱥᱢᱟ ᱛᱮᱢ ᱧᱮᱞᱟ, ᱮᱱᱠᱷᱟᱱ ᱥᱩᱨᱭᱟ ᱦᱟᱸᱥᱫᱟ ᱞᱮᱠᱟᱱ ᱠᱚ ᱟᱹᱰᱤᱜᱟᱱ ᱠᱚ ᱠᱟᱹᱢᱤ ᱠᱟᱱᱟ᱾ ᱟᱵᱚ ᱢᱟ ᱤᱱᱟᱹᱠᱷᱟᱱ ᱚᱠᱚᱭ ᱦᱚᱸ ᱟᱵᱚ ᱢᱟ ᱵᱟᱠᱚ ᱫᱩᱜ ᱵᱚᱱᱟ᱾ ᱛᱚ ᱛᱮᱦᱮᱧ ᱥᱩᱨᱭᱟ ᱦᱟᱸᱥᱫᱟ ᱜᱮᱝᱥᱴᱟᱨ ᱧᱩᱛᱩᱢ ᱛᱮ ᱛᱮᱦᱮᱧ ᱤᱱᱠᱟᱣᱩᱱᱴᱟᱨ ᱠᱮᱫᱮᱭᱟ ᱠᱚ, ᱟᱨ ᱱᱚᱣᱟ ᱧᱩᱛᱩᱢ ᱛᱮ ᱤᱱᱠᱟᱣᱩᱱᱴᱟᱨ ᱦᱩᱭᱮᱱ ᱠᱷᱟᱱ ᱛᱮᱦᱮᱧ ᱥᱚᱢᱟᱡᱽ ᱛᱷᱤᱨ ᱟᱠᱟᱱᱟᱭ, ᱛᱷᱤᱨ ᱟᱠᱟᱱᱟᱭ᱾ ᱤᱥᱠᱟ ᱢᱚᱛᱞᱚᱵ ᱯᱩᱨᱟᱹ ᱥᱚᱢᱟᱡᱽ ᱜᱮ ᱫᱟᱞᱟᱞ ᱮᱱᱟᱭ᱾ ᱟᱹᱞᱤᱧ ᱱᱚᱣᱟ ᱞᱤᱧ ᱢᱮᱱᱟ, ᱯᱩᱨᱟᱹ ᱥᱚᱢᱟᱡᱽ ᱮ ᱫᱟᱞᱟᱞ ᱮᱱᱟᱭ᱾ ᱪᱮ ᱱᱚᱰᱮ ᱠᱟᱹᱡ ᱦᱚᱸ ᱡᱟᱢᱤᱨ ᱵᱟᱹᱱᱩᱜ ᱟᱱᱟᱝ? ᱚᱠᱟᱭᱮᱱᱟ ᱥᱟᱱᱛᱟᱲ ᱥᱚᱢᱟᱡᱽ ᱨᱮᱱᱟᱜ ᱥᱤᱫᱩ ᱠᱟᱹᱱᱦᱩᱣᱟᱜ ᱢᱟᱭᱟᱝ? ᱟᱨᱮ ᱠᱟᱹᱡ ᱫᱚ ᱫᱟᱭᱟ ᱫᱩᱞᱟᱹᱲ ᱢᱮᱱᱟᱜ ᱜᱮᱭᱟ ᱪᱮ? ᱥᱚᱢᱟᱡᱽ ᱨᱤᱱᱤᱡ ᱛᱟᱦᱮᱸ ᱠᱟᱱᱟᱭ, ᱪᱮᱫ ᱵᱮᱥ ᱟᱨ ᱵᱟᱹᱲᱤᱡ ᱮ ᱠᱟᱹᱢᱤ ᱠᱟᱱ ᱛᱟᱦᱮᱱᱚᱜᱼᱟᱭ᱾ ᱜᱚᱢᱠᱮ, ᱢᱤᱫᱴᱮᱱ ᱠᱟᱛᱷᱟ ᱞᱤᱧ ᱨᱩᱠᱟᱹᱣ ᱵᱮᱱᱟ᱾ ᱱᱤᱛᱚᱜ ᱧᱮᱞᱚᱜ ᱠᱟᱱᱟ ᱡᱮ ᱵᱚᱞᱮ ᱟᱹᱫᱤᱵᱟᱹᱥᱤ ᱜᱮ ᱱᱟᱠᱥᱟᱞᱤᱭᱟᱹ ᱪᱮᱫᱟᱜ ᱵᱟᱠᱚ ᱜᱷᱳᱥᱤᱛ ᱮᱫ ᱠᱚᱣᱟ, ᱟᱹᱫᱤᱵᱟᱹᱥᱤ ᱠᱨᱤᱢᱤᱱᱟᱞ ᱜᱮ ᱪᱮᱫᱟᱜ ᱜᱷᱳᱥᱤᱛ ᱮᱫ ᱠᱚᱣᱟ ᱥᱚᱨᱠᱟᱨ? ᱱᱚᱣᱟ ᱨᱮᱱᱟᱜ ᱫᱚ ᱟᱹᱰᱤ ᱢᱟᱨᱟᱝ ᱠᱨᱚᱱᱳᱞᱚᱡᱤ ᱢᱮᱱᱟᱜᱼᱟ ᱡᱮ ᱟᱹᱫᱤᱵᱟᱹᱥᱤ ᱢᱟᱱᱮ ᱱᱟᱠᱥᱟᱞᱤ᱾ ᱟᱨ ᱛᱮᱦᱮᱧ ᱦᱟᱹᱨᱤᱡ ᱥᱩᱯᱨᱤᱢ ᱠᱳᱨᱴ ᱪᱮ ᱯᱟᱨᱞᱟᱢᱮᱱᱴ ᱪᱮ ᱚᱠᱚᱭ ᱵᱤᱭᱩᱨᱳᱠᱨᱮᱴᱥ ᱱᱟᱠᱥᱟᱞᱤ ᱥᱚᱵᱫ ᱨᱮᱱᱟᱜ ᱯᱚᱨᱤᱵᱷᱟᱥᱟ ᱵᱟᱠᱚ ᱞᱟᱹᱭ ᱟᱠᱟᱫ᱾ Who is the Naxalism? Who is Naxali? Who is called the Naxali? ᱦᱮᱸ? ᱪᱤᱞᱤ ᱫᱚᱠᱚ ᱢᱮᱛᱟ ᱠᱚᱣᱟ? ᱚᱱᱟ ᱨᱮᱱᱟᱜ ᱠᱨᱟᱭᱴᱮᱨᱤᱭᱟ ᱪᱮᱫ ᱢᱮᱱᱟᱜᱼᱟ? ᱩᱱᱤ ᱢᱟᱯᱫᱟᱱᱰ ᱪᱮᱫ ᱢᱮᱱᱟᱜᱼᱟ ᱱᱟᱠᱥᱟᱞᱤ ᱨᱮᱱᱟᱜ? ᱱᱟᱠᱥᱟᱞᱤ ᱫᱚ ᱢᱤᱫᱴᱤᱡ ᱯᱨᱟᱭᱳᱡᱤᱛ ᱥᱚᱵᱫ ᱠᱟᱱᱟ, ᱥᱚᱨᱠᱟᱨᱟᱜ ᱯᱨᱟᱭᱳᱡᱤᱛ ᱥᱚᱵᱫ ᱠᱟᱱᱟ᱾ ᱟᱨ ᱱᱚᱣᱟ ᱨᱮᱱᱟᱜ ᱢᱟᱠᱥᱟᱫ ᱫᱚ ᱦᱩᱭᱩᱜ ᱠᱟᱱᱟ ᱱᱟᱠᱥᱟᱞᱤ ᱧᱩᱛᱩᱢ ᱛᱮ ᱟᱹᱫᱤᱵᱟᱹᱥᱤ ᱠᱮ ᱜᱚᱡ ᱟᱨ ᱟᱹᱫᱤᱵᱟᱹᱥᱤ ᱠᱮ ᱵᱤᱨ ᱵᱩᱨᱩ ᱠᱷᱚᱱ ᱞᱟᱜᱟ᱾ ᱪᱮᱫᱟᱜ ᱥᱮ ᱟᱹᱫᱤᱵᱟᱹᱥᱤ ᱡᱟᱦᱟᱸ ᱨᱮ ᱢᱮᱱᱟᱜ ᱠᱚᱣᱟ ᱚᱸᱰᱮ ᱜᱮ ᱢᱤᱱᱟᱨᱟᱞᱥ ᱢᱮᱱᱟᱜᱼᱟ᱾ ᱢᱮᱱ ᱢᱟᱢᱞᱟ ᱱᱚᱣᱟ ᱠᱟᱱᱟ, ᱢᱤᱱᱟᱨᱟᱞᱥ᱾ ᱢᱤᱱᱟᱨᱟᱞᱥ ᱞᱩᱴᱟᱹᱣ ᱞᱟᱹᱜᱤᱫ ᱛᱮ ᱱᱚᱣᱟ ᱫᱚᱠᱚ ᱯᱞᱟᱱᱴ ᱟᱠᱟᱫ, ᱯᱞᱟᱱᱴᱮᱰ ᱠᱟᱱᱟ᱾ ᱜᱚᱵᱷᱚᱨᱱᱢᱮᱱᱴ ᱥᱯᱚᱱᱥᱚᱨᱰ ᱯᱨᱳᱜᱨᱟᱢ ᱠᱟᱱᱟ ᱱᱟᱠᱥᱟᱞᱤᱡᱚᱢ᱾ 50 ᱥᱟᱞ ᱦᱩᱭᱱᱟ, ᱱᱟᱠᱥᱟᱞ ᱵᱟᱢ ᱪᱟᱵᱟ ᱫᱟᱲᱮᱭᱟᱜ ᱱᱟ᱾ ᱦᱮᱸ? LTT ᱪᱟᱵᱟᱭᱮᱱᱟ 30 ᱥᱟᱞ ᱨᱮ᱾ ᱥᱤᱨᱤᱭᱟ ᱨᱮᱱᱟᱜ ISI ᱪᱟᱵᱟᱜ ᱠᱟᱱᱟ ᱱᱤᱛᱚᱜ, ᱪᱟᱵᱟᱜ ᱯᱚᱡᱤᱥᱚᱱ ᱨᱮ ᱢᱮᱱᱟᱜᱼᱟ᱾ ᱠᱟᱢᱵᱳᱰᱤᱭᱟ ᱨᱮ ᱪᱟᱵᱟᱭᱮᱱᱟ ISI᱾ ᱛᱚ ᱱᱚᱣᱟ ᱱᱟᱠᱥᱟᱞᱤᱡᱚᱢ ᱤᱱᱰᱤᱭᱟ ᱨᱮᱱᱟᱜ ᱪᱮᱫᱟᱜ ᱵᱟᱭ ᱪᱟᱵᱟᱜ ᱠᱟᱱᱟ? ᱚᱱᱟᱛᱮ ᱱᱟᱠᱥᱟᱞᱤᱡᱚᱢ ᱢᱤᱫᱴᱤᱡ ᱵᱤᱪᱟᱨ ᱫᱷᱟᱨᱟ ᱠᱟᱱᱟ᱾ ᱠᱟᱹᱱᱩ ᱥᱟᱱᱭᱟᱞ ᱛᱮᱠᱚ ᱡᱟᱦᱟᱸ ᱠᱚ ᱵᱮᱱᱟᱣ ᱞᱮᱜᱼᱟ, ᱱᱚᱣᱟ ᱫᱚ ᱢᱟᱣ ᱥᱮᱛᱩᱣᱟᱜ ᱠᱟᱱᱟ ᱟᱭᱰᱤᱭᱳᱞᱚᱡᱤ᱾ ᱛᱚ ᱢᱟᱣ ᱥᱮᱛᱩᱣᱟᱜ ᱟᱭᱰᱤᱭᱳᱞᱚᱡᱤ ᱢᱟ ᱠᱷᱟᱨᱟᱯ ᱢᱟ ᱵᱟᱝᱟ, ᱥᱟᱢᱟᱱᱛᱚᱵᱟᱫ ᱠᱷᱤᱞᱟᱯ ᱨᱮᱱᱟᱜ ᱠᱟᱱᱟ᱾ ᱦᱮᱸ? ᱥᱟᱢᱟᱱ ᱯᱨᱚᱛᱷᱟ ᱨᱮᱱᱟᱜ, ᱥᱟᱢᱟᱱᱛᱚᱵᱟᱫᱤ ᱯᱨᱚᱛᱷᱟ ᱨᱮᱱᱟᱜ ᱵᱤᱨᱳᱫᱷ ᱨᱮ ᱠᱟᱹᱢᱤ ᱠᱟᱱᱟ᱾ ᱛᱚ ᱛᱮᱦᱮᱧ ᱟᱵᱚ ᱱᱚᱰᱮ ᱫᱚ ᱩᱪ ᱱᱤᱪ ᱱᱩᱱᱟᱹᱜ ᱡᱮ ᱦᱮᱡ ᱮᱱᱟ, ᱤᱱᱟᱹᱠᱷᱟᱱ ᱚᱱᱟ ᱵᱤᱨᱳᱫᱷ ᱨᱮᱱᱟᱜ ᱞᱟᱹᱲᱦᱟᱹᱭ ᱠᱟᱱᱟ, ᱛᱟᱦᱮᱸ ᱠᱟᱱᱟ᱾ ᱞᱮᱠᱤᱱ ᱛᱮᱦᱮᱧ ᱚᱱᱟ ᱞᱟᱹᱲᱦᱟᱹᱭ ᱫᱚ ᱠᱚᱱᱵᱷᱟᱨᱴ ᱮᱱᱟ, ᱛᱮᱦᱮᱧ ᱫᱚ ᱠᱚᱨᱯᱳᱨᱮᱴ ᱠᱚ ᱱᱚᱣᱟ ᱨᱮ ᱤᱭᱟᱹ ᱠᱚ ᱤᱱᱴᱟᱨᱯᱷᱮᱭᱟᱨ ᱠᱮᱜᱼᱟ, ᱠᱮᱯᱪᱟᱨ ᱠᱮᱜᱼᱟ ᱠᱚ ᱱᱚᱣᱟ ᱚᱨᱜᱟᱱᱟᱭᱡᱮᱥᱚᱱ ᱟᱨ ᱱᱚᱣᱟ ᱟᱭᱰᱤᱭᱳᱞᱚᱡᱤ᱾ ᱵᱟᱝᱠᱷᱟᱱ ᱟᱭᱰᱤᱭᱳᱞᱚᱡᱤ ᱫᱚ ᱵᱟᱭ ᱠᱷᱟᱨᱟᱯᱟ᱾ ᱞᱮᱠᱤᱱ ᱟᱹᱫᱤᱵᱟᱹᱥᱤ ᱜᱮ, ᱢᱟᱱᱮ, ᱨᱚᱲᱟᱭ, ᱟᱹᱫᱤᱵᱟᱹᱥᱤ ᱜᱮ ᱨᱚᱲᱟᱭ, ᱢᱟᱱᱮ ᱟᱡᱟᱜ ᱦᱟᱥᱟ ᱵᱟᱧᱪᱟᱣ ᱦᱚᱸ ᱟᱯᱨᱟᱫᱷ ᱠᱟᱱᱟ᱾ ᱟᱡᱟᱜ ᱵᱟᱹᱦᱩ ᱵᱤᱴᱤ, ᱟᱡᱟᱜ ᱤᱡᱽᱡᱚᱛ, ᱟᱡᱟᱜ ᱱᱚᱠᱨᱤ ᱪᱟᱹᱠᱨᱤ, ᱟᱡᱟᱜ ᱦᱚᱠ ᱚᱫᱷᱤᱠᱟᱨ ᱵᱟᱧᱪᱟᱣ ᱦᱚᱸ ᱟᱡᱟᱜ ᱱᱟᱠᱥᱟᱞᱤᱡᱚᱢ ᱨᱮ ᱦᱤᱡᱩᱜᱼᱟ᱾ ᱱᱚᱣᱟ ᱢᱟ ᱟᱭᱤᱱ ᱵᱟᱭ ᱢᱮᱱᱮᱜᱼᱟ᱾ ᱟᱨ ᱛᱮᱦᱮᱧ ᱡᱩᱫᱤ ᱱᱟᱠᱥᱟᱞᱤᱡᱚᱢ ᱨᱮᱱᱟᱜ ᱠᱟᱱᱟ, ᱪᱮᱫ ᱫᱷᱟᱨᱟ ᱞᱟᱜᱟᱜᱼᱟ ᱢᱟᱥᱮ ᱱᱟ? 17 CL ᱡᱟᱦᱟᱸᱭ ᱞᱟᱜᱟᱣᱮᱜᱼᱟ, ᱚᱱᱟ ᱢᱟ ᱵᱟᱠᱚ ᱢᱮᱱᱟ, ᱱᱚᱣᱟ ᱜᱟᱭᱨ ᱠᱟᱹᱱᱩᱱᱤ ᱠᱟᱹᱢᱤ᱾ ᱜᱟᱭᱨ ᱠᱟᱹᱱᱩᱱᱤ ᱠᱟᱹᱢᱤ ᱛᱚ᱾ ᱤᱱᱟᱹᱠᱷᱟᱱ ᱜᱟᱭᱨ ᱠᱟᱹᱱᱩᱱᱤ ᱫᱚ ᱚᱠᱚᱭᱮ ᱠᱟᱹᱢᱤᱭᱮᱫᱼᱟ? ᱡᱮᱛᱮ ᱵᱤᱭᱩᱨᱳᱠᱨᱮᱴᱥ ᱠᱚ ᱠᱟᱹᱢᱤᱭᱮᱫᱼᱟ, ᱡᱮᱛᱮ ᱯᱚᱞᱤᱴᱤᱥᱤᱭᱟᱱ ᱠᱚ ᱠᱟᱹᱢᱤᱭᱮᱫᱼᱟ, ᱡᱮᱛᱮ ᱠᱚᱨᱯᱳᱨᱮᱴ ᱠᱚ ᱠᱟᱹᱢᱤᱭᱮᱫᱼᱟ ᱜᱟᱭᱨ ᱠᱟᱹᱱᱩᱱᱤ᱾ ᱦᱮᱸ? 17 CL ᱫᱚ ᱜᱟᱭᱨ ᱠᱟᱹᱱᱩᱱᱤ ᱠᱟᱹᱢᱤ ᱠᱚ ᱢᱮᱱᱟ᱾ ᱜᱚᱢᱠᱮ, ᱢᱤᱫᱴᱮᱱ ᱠᱟᱛᱷᱟ ᱞᱤᱧ ᱟᱨᱦᱚᱸ ᱥᱟᱣᱟᱞ ᱯᱮᱫᱟᱜ ᱠᱟᱱᱟ ᱱᱤᱛᱚᱜ, ᱡᱮ ᱵᱚᱞᱮ ᱪᱷᱟᱹᱛᱤᱠ ᱫᱤᱠᱩ ᱠᱚ ᱢᱮᱱᱟᱜ ᱠᱚᱣᱟ, ᱩᱱᱠᱩ ᱠᱨᱤᱢᱤᱱᱟᱞ ᱠᱚ ᱠᱟᱹᱢᱤᱭᱮᱫᱟ, ᱞᱮᱠᱤᱱ ᱩᱱᱠᱩ ᱵᱟᱠᱚ ᱜᱚᱡ ᱮᱫ ᱠᱚᱣᱟ ᱮᱱᱠᱟᱣᱩᱱᱴᱟᱨ ᱛᱮ, ᱞᱮᱠᱤᱱ ᱟᱹᱫᱤᱵᱟᱹᱥᱤ ᱪᱮᱠᱟ ᱠᱚ ᱮᱱᱠᱟᱣᱩᱱᱴᱟᱨ ᱜᱚᱡ ᱮᱫ ᱠᱚᱣᱟ? ᱪᱮᱫ ᱠᱟᱱᱟ ᱱᱤᱭᱟᱹ? ᱫᱮᱠᱷᱚ, ᱢᱤᱫᱴᱮᱡ ᱡᱤᱱᱤᱥ ᱞᱤᱧ ᱞᱟᱹᱭ ᱟᱵᱤᱱᱟ, ᱱᱚᱣᱟ ᱵᱷᱟᱨᱚᱛ ᱨᱮ ᱢᱟᱨᱣᱟᱲᱤ ᱛᱤᱱᱟᱹᱜ ᱯᱟᱨᱥᱮᱱᱴ ᱢᱮᱱᱟᱜ ᱠᱚᱣᱟ? 1% ᱨᱮ ᱢᱮᱱᱟᱜ ᱠᱚᱣᱟ᱾ 1% ᱨᱮ ᱢᱟᱨᱣᱟᱲᱤ ᱢᱮᱱᱟᱜ ᱠᱚᱣᱟ, 1 ᱠᱷᱚᱱ 2% ᱨᱮ᱾ ᱞᱮᱠᱤᱱ ᱛᱮᱦᱮᱧ ᱢᱟᱨᱣᱟᱲᱤ ᱨᱮᱱ ᱦᱚᱯᱚᱱ ᱮᱨᱟ ᱦᱚᱸᱠᱚ ᱪᱮᱦᱨᱟ ᱜᱮᱭᱟ, ᱦᱚᱯᱚᱱ ᱮᱨᱟ ᱦᱚᱸᱠᱚ ᱪᱮᱦᱨᱟ ᱜᱮᱭᱟ, ᱩᱱᱠᱩᱣᱟᱜ ᱵᱟᱞᱟᱛᱠᱟᱨ ᱵᱟᱭ ᱦᱩᱭᱩᱜ ᱠᱟᱱᱟ᱾ ᱟᱹᱞᱤᱧᱟᱜ ᱵᱩᱡᱷᱟᱹᱣ ᱵᱤᱱ ᱱᱟᱦᱟᱜ ᱠᱟᱛᱷᱟ, ᱩᱱᱠᱩ ᱨᱮᱱ ᱵᱟᱞᱟᱛᱠᱟᱨ ᱵᱟᱭ ᱦᱩᱭᱩᱜ ᱠᱟᱱᱟ, ᱨᱮ ᱠᱚᱪᱞᱚᱱ ᱵᱟᱭ ᱦᱩᱭᱩᱜ ᱠᱟᱱᱟ᱾ ᱞᱮᱠᱤᱱ ᱟᱹᱫᱤᱵᱟᱹᱥᱤ, ᱩᱱᱠᱩ ᱠᱩᱲᱤ ᱦᱚᱸ ᱵᱟᱠᱚ ᱪᱮᱦᱨᱟ ᱩᱱᱟᱹᱜ ᱫᱚ, ᱡᱮᱛᱮ ᱠᱩᱲᱤ ᱜᱤᱫᱽᱨᱟᱹ ᱫᱚ ᱩᱱᱟᱹᱜ ᱵᱟᱠᱚ ᱪᱮᱦᱨᱟ, ᱞᱮᱠᱤᱱ ᱵᱟᱝ ᱪᱮᱦᱨᱟ ᱠᱚᱦᱚᱸ ᱵᱟᱞᱟᱛᱠᱟᱨ ᱦᱩᱭᱩᱜ ᱠᱟᱱᱟ᱾ ᱛᱮᱦᱮᱧ ᱟᱹᱫᱤᱵᱟᱹᱥᱤ ᱜᱮ ᱜᱮᱝᱥᱴᱟᱨ, ᱟᱹᱫᱤᱵᱟᱹᱥᱤ ᱜᱮ ᱱᱟᱠᱥᱟᱞᱤᱡᱚᱢ, ᱟᱨ ᱫᱤᱠᱩ ᱫᱚ ᱩᱱᱟᱹᱜ ᱠᱮᱥ ᱛᱟᱦᱮᱱ ᱨᱮᱦᱚᱸ, ᱠᱨᱤᱢᱤᱱᱟᱞ ᱜᱮᱝᱥᱴᱟᱨ ᱠᱚ ᱛᱟᱦᱮᱱ ᱨᱮᱦᱚᱸ ᱤᱱᱠᱟᱣᱩᱱᱴᱟᱨ ᱪᱮᱫᱟᱜ ᱵᱟᱝᱟ? ᱱᱚᱣᱟ ᱫᱚ ᱦᱩᱭᱩᱜ ᱠᱟᱱᱟ ᱟᱹᱵᱤᱱ ᱯᱩᱭᱥᱟᱹ ᱨᱮᱱᱟᱜ ᱠᱷᱮᱞᱟ ᱠᱟᱱᱟ᱾ ᱟᱹᱵᱤᱱ ᱴᱷᱮᱱ ᱦᱚᱸ ᱯᱩᱭᱥᱟᱹ ᱡᱩᱫᱤ ᱛᱟᱦᱮᱸ ᱠᱚᱜᱼᱟ, ᱤᱱᱟᱹᱠᱷᱟᱱ ᱟᱹᱵᱤᱱ ᱯᱟᱹᱪᱷᱞᱟᱹ ᱨᱮ ᱱᱩᱠᱩ ᱜᱮ ᱮᱥᱯᱤ ᱜᱮ ᱦᱩᱱᱟᱹᱝ, ᱱᱩᱠᱩ ᱮᱥᱯᱤ ᱜᱮ ᱟᱹᱵᱤᱱᱟᱜ ᱠᱚ ᱠᱟᱹᱢᱤᱭᱟ᱾ ᱛᱮᱦᱮᱧ ᱟᱹᱵᱤᱱ ᱴᱷᱮᱱ ᱯᱩᱭᱥᱟᱹ ᱵᱟᱹᱱᱩᱜ ᱟᱱᱟᱝ, ᱥᱚᱢᱟᱡᱽ ᱴᱷᱮᱱ ᱯᱩᱭᱥᱟᱹ ᱵᱟᱹᱱᱩᱜ ᱟᱱᱟᱝ, ᱚᱱᱟ ᱠᱷᱟᱹᱛᱤᱨ ᱛᱮ ᱛᱮᱦᱮᱧ ᱫᱚ ᱟᱵᱚ ᱫᱚ ᱟᱹᱵᱤᱱ ᱱᱮᱭᱟᱭ ᱞᱟᱹᱜᱤᱫ ᱟᱹᱵᱤᱱ ᱡᱟᱦᱟᱸ ᱨᱮᱵᱤᱱ ᱪᱟᱞᱟᱜᱼᱟ, ᱟᱹᱵᱤᱱᱟᱜ ᱠᱟᱛᱷᱟ ᱫᱚ ᱵᱟᱠᱚ ᱟᱸᱡᱚᱢᱟ, ᱥᱚᱨᱠᱟᱨ ᱦᱚᱸ ᱵᱟᱭ ᱟᱸᱡᱚᱢᱟ᱾ ᱵᱟᱲᱟᱭᱟ, ये कुत्ता है, ये कुत्ता के समान है, सुअर के समान है, इसको फेंक दो, खाते रहेगा, विरोध नहीं करेगा। ᱟᱨ ᱡᱟᱦᱟᱸᱭ ᱥᱮᱛᱟ ᱡᱩᱫᱤ ᱡᱚᱢᱟᱭ, ᱥᱮᱛᱟᱭ ᱡᱟᱦᱟᱸ ᱜᱤᱰᱤᱭᱟ, ᱚᱱᱟ ᱡᱚᱢᱟ, ᱡᱟᱦᱟᱸᱭ ᱜᱤᱰᱤᱭ ᱧᱮᱞ ᱠᱮᱫᱮᱭᱟ, ᱱᱩᱭ ᱤᱢᱟᱹᱧ ᱠᱟᱱᱟᱭ, ᱩᱱᱤ ᱠᱷᱤᱞᱟᱯ ᱨᱮ ᱨᱚᱲ ᱫᱟᱲᱮᱭᱟᱜᱼᱟᱭ? ᱛᱚ ᱱᱚᱣᱟ ᱠᱟᱱᱟ ᱥᱛᱷᱤᱛᱤ᱾ ᱪᱟᱦᱮ ᱟᱵᱚ ᱡᱟᱦᱟᱸ ᱜᱮᱠᱚ ᱩᱭᱦᱟᱹᱨ ᱠᱮᱫ, ᱟᱵᱚ ᱛᱮᱦᱮᱧ ᱥᱮᱛᱟ ᱟᱨ ᱥᱩᱠᱨᱤ ᱞᱮᱠᱟ ᱠᱚ ᱵᱮᱱᱟᱣ ᱟᱠᱟᱫ ᱵᱚᱱᱟ᱾ ᱛᱮᱦᱮᱧ ᱡᱩᱫᱤ ᱯᱩᱭᱥᱟᱹ ᱛᱟᱦᱮᱸ ᱠᱚᱜᱼᱟ, ᱤᱱᱟᱹᱠᱷᱟᱱ ᱱᱩᱠᱩ ᱯᱚᱞᱤᱴᱤᱥᱤᱭᱟᱱ ᱟᱵᱚᱣᱟᱜ ᱡᱟᱸᱜᱟ ᱞᱟᱛᱟᱨ ᱨᱮᱠᱚ ᱫᱩᱲᱩᱵᱼᱟ ᱦᱩᱱᱟᱹᱝ, ᱟᱨ ᱵᱚᱱ ᱢᱮᱛᱟ ᱠᱚᱣᱟ, "ᱤᱧ ᱞᱟᱹᱜᱤᱫ ᱱᱚᱣᱟ ᱠᱟᱹᱱᱩᱱ ᱮᱢ ᱵᱮᱱᱟᱣᱟ, ᱟᱨ ᱟᱢ ᱤᱧ ᱞᱟᱹᱜᱤᱫ ᱱᱩᱭ ᱱᱩᱭ ᱦᱚᱲ ᱜᱚᱡ ᱦᱚᱪᱚᱭᱮᱭᱟ, ᱱᱚᱰᱮ ᱱᱚᱣᱟ ᱜᱮᱝᱥᱴᱟᱨ ᱱᱚᱰᱮ ᱵᱟᱭ ᱪᱟᱞᱟᱜᱼᱟ᱾" ᱛᱚ ᱛᱮᱦᱮᱧ ᱦᱩᱱᱟᱹᱝ ᱟᱵᱚ ᱴᱷᱮᱱ ᱯᱩᱭᱥᱟᱹ ᱛᱟᱦᱮᱸ ᱠᱚᱜ ᱠᱷᱟᱱ ᱟᱠᱷᱤᱞᱮᱥ ᱥᱤᱝ ᱡᱮᱞ ᱨᱮ ᱵᱟᱵᱚᱱ ᱜᱚᱡ ᱦᱚᱪᱚ ᱫᱟᱲᱮᱭᱟᱭᱟ? ᱦᱮᱸ? ᱛᱮ ᱟᱯᱮ ᱠᱚᱭᱞᱟ, ᱱᱚᱣᱟ ᱡᱟᱦᱟᱸ ᱡᱮ ᱫᱷᱟᱱᱵᱟᱫᱽ ᱨᱮᱱᱟᱜ ᱠᱚᱭᱞᱟ ᱢᱮᱱᱟᱜᱼᱟ, ᱱᱚᱣᱟ ᱵᱟᱵᱚᱱ ᱠᱟᱵᱽᱡᱟ ᱫᱟᱲᱮᱭᱟᱜᱼᱟ? ᱯᱩᱭᱥᱟᱹ ᱠᱟᱢᱟᱣ ᱨᱮᱱᱟᱜ ᱟᱨ ᱟᱵᱚ ᱥᱚᱝᱜᱚᱴᱷᱤᱛ ᱵᱟᱝ ᱫᱚᱦᱚ ᱞᱟᱹᱜᱤᱫ ᱛᱮᱦᱮᱧ ᱟᱹᱞᱤᱧ ᱫᱚᱞᱤᱧ ᱢᱮᱱᱟ, ᱟᱵᱚ ᱫᱚ ᱛᱮᱦᱮᱧ ᱫᱚᱠᱚ ᱪᱟᱵᱟ ᱴᱷᱤᱠ ᱠᱤᱞᱳ ᱨᱟᱥᱚᱱ ᱨᱮᱵᱚᱱ ᱯᱷᱟᱸᱥᱟᱣ ᱟᱠᱟᱱᱟ ᱟᱨ ᱢᱟᱹᱭᱭᱟ ᱭᱳᱡᱚᱱᱟ ᱨᱮᱵᱚᱱ ᱪᱟᱵᱟ ᱩᱛᱟᱹᱨ ᱮᱱᱟ᱾ ᱤᱱᱟᱹ ᱠᱷᱟᱱ ᱢᱟ ᱟᱫᱚ ᱟᱵᱚ ᱢᱟ ᱩᱭᱦᱟᱹᱨ ᱢᱟ ᱡᱮ ᱱᱤᱛᱚᱜ ᱟᱵᱚ ᱡᱟᱦᱟᱸ ᱦᱟᱞᱚᱛ ᱢᱮᱱᱟᱜᱼᱟ, ᱡᱮ ᱡᱷᱟᱲᱠᱷᱚᱸᱰ ᱫᱚ ᱵᱟᱝᱟ, ᱯᱩᱨᱟᱹ ᱵᱷᱟᱨᱚᱛ ᱨᱮᱱ ᱟᱹᱫᱤᱵᱟᱹᱥᱤ, not only Santal, ᱯᱩᱨᱟᱹ ᱵᱷᱟᱨᱚᱛ ᱨᱮᱱ ᱟᱹᱫᱤᱵᱟᱹᱥᱤ, ᱟᱹᱵᱤᱱ ᱢᱟᱱᱤᱯᱩᱨ ᱠᱷᱚᱱ ᱧᱮᱞ ᱵᱤᱱ, ᱜᱚᱴᱟ ᱜᱮ ᱦᱟᱞᱚᱛ ᱫᱚ ᱟᱹᱰᱤ ᱠᱷᱟᱨᱟᱯ ᱜᱮᱭᱟ᱾ ᱟᱨ ᱱᱚᱣᱟ ᱞᱟᱹᱜᱤᱫ ᱫᱚ ᱟᱵᱚ ᱚᱱᱟ ᱵᱟᱠᱚ ᱢᱮᱱᱟ, ᱢᱟᱱᱤ ᱯᱟᱣᱟᱨ, ᱚᱱᱟ ᱢᱟᱱᱤ ᱯᱟᱣᱟᱨ ᱨᱮᱱᱟᱜ ᱜᱮ ᱤᱢᱯᱚᱨᱴᱮᱱᱴ ᱵᱟᱵᱚᱱ ᱴᱷᱤᱠᱟᱹ ᱫᱟᱲᱮᱭᱟᱜ ᱠᱟᱱ ᱠᱷᱟᱹᱛᱤᱨ ᱛᱮ ᱛᱮᱦᱮᱧ ᱫᱚ ᱟᱵᱚᱣᱟᱜ ᱦᱟᱞᱚᱛ ᱱᱚᱣᱟ ᱫᱩᱨᱜᱚᱛᱤ ᱠᱷᱟᱨᱟᱯᱚᱜ ᱠᱟᱱᱟ᱾ ᱡᱩᱫᱤ ᱟᱵᱚᱣᱟᱜ ᱩᱱᱟᱹᱜ ᱵᱚᱱ ᱥᱟᱸᱜᱮᱭᱟ, 15 ᱠᱟᱨᱳᱲ ᱠᱷᱚᱱ 20 ᱠᱟᱨᱳᱲ ᱢᱮᱱᱟᱜ ᱵᱚᱱᱟ, 15 ᱠᱷᱚᱱ 20 ᱠᱟᱨᱳᱲ ᱢᱮᱱᱟᱜ ᱵᱚᱱᱟ, ᱵᱟᱢᱵᱲᱮ ᱫᱚ ᱚᱠᱟᱨᱮ ᱢᱮᱱᱟᱜ ᱠᱚᱣᱟ? 1 ᱠᱟᱨᱳᱲ ᱦᱚᱸ ᱵᱟᱹᱱᱩᱜ ᱠᱚᱣᱟ᱾ ᱞᱮᱠᱤᱱ ᱯᱩᱨᱟᱹ ᱠᱚ ᱠᱟᱵᱽᱡᱟ ᱟᱠᱟᱫ ᱥᱤᱥᱴᱮᱢ᱾ ᱪᱮᱫ ᱛᱮ? ᱯᱩᱭᱥᱟᱹ ᱛᱮ᱾ ᱚᱱᱟ ᱡᱤᱱᱤᱥ ᱵᱟᱵᱚᱱ ᱴᱷᱤᱠᱟᱹᱭᱮᱫᱼᱟ᱾ ᱞᱮᱠᱤᱱ ᱛᱮᱦᱮᱧ ᱮᱱ ᱨᱮᱦᱚᱸ ᱟᱹᱞᱤᱧ ᱞᱤᱧ ᱢᱮᱱᱟ, ᱡᱤᱛᱠᱟᱹᱨ ᱫᱟᱲᱮᱭᱟᱜᱼᱟ ᱵᱚᱱ, ᱠᱮᱵᱚᱞ ᱮᱠ ᱠᱟᱹᱢᱤ ᱦᱩᱭᱩᱜᱼᱟ᱾ ᱟᱢ ᱚᱱᱟ ᱵᱟᱭᱵᱮᱞ ᱨᱮ ᱚᱞ ᱢᱮᱱᱟᱜᱼᱟ, ᱟᱹᱞᱤᱧ ᱫᱚ ᱠᱷᱨᱤᱥᱴᱟᱱ ᱫᱚᱞᱤᱧ ᱵᱟᱝ ᱠᱟᱱᱟ, ᱞᱮᱠᱤᱱ ᱟᱹᱞᱤᱧ ᱞᱤᱧ ᱯᱷᱚᱞᱳᱭᱟ᱾ ᱵᱟᱭᱵᱮᱞ ᱨᱮ ᱚᱞ ᱢᱮᱱᱟᱜᱼᱟ, ᱟᱢ ᱡᱩᱫᱤ ᱵᱟᱹᱭᱨᱤ ᱟᱹᱰᱤ ᱠᱮᱴᱮᱡ ᱜᱮᱭᱟᱭ, ᱫᱟᱲᱮ ᱜᱮᱭᱟᱭ, ᱮᱱᱠᱷᱟᱱ ᱩᱱᱤ ᱥᱟᱶ ᱟᱞᱚᱢ ᱛᱟᱯᱟᱝᱟ᱾ ᱚᱱᱟᱜᱮ ᱢᱚᱦᱟᱛᱢᱟ ᱜᱟᱱᱫᱷᱤ ᱟᱯᱱᱟᱨ ᱞᱮᱫᱼᱟ ᱡᱮ ᱱᱚᱱ ᱠᱚᱯᱟᱨᱮᱥᱚᱱ, ᱱᱚᱱ ᱵᱷᱟᱭᱞᱮᱱᱥ ᱢᱩভᱢᱮᱱᱴ᱾ ᱱᱚᱣᱟ ᱡᱩᱫᱤ ᱟᱵᱚ ᱱᱚᱣᱟ ᱱᱚᱱ ᱠᱚᱯᱟᱨᱮᱥᱚᱱ ᱢᱩভᱢᱮᱱᱴ ᱡᱩᱫᱤ ᱵᱚᱱ ᱪᱟᱞᱟᱣ ᱫᱟᱲᱮᱭᱟᱜᱼᱟ, ᱱᱤᱛᱚᱜ ᱦᱚᱸ ᱟᱵᱚ ᱱᱩᱠᱩ ᱱᱮᱛᱟ ᱟᱨ ᱱᱩᱠᱩ ᱠᱚᱨᱯᱳᱨᱮᱴ ᱟᱨ ᱱᱩᱠᱩ ᱵᱤᱭᱩᱨᱳᱠᱨᱮᱴᱥ, ᱮᱰᱢᱤᱱᱤᱥᱴᱨᱮᱥᱚᱱ ᱡᱮᱛᱮ ᱵᱚᱱ ᱠᱚᱱᱴᱨᱳᱞ ᱫᱟᱲᱮᱭᱟᱜᱼᱟ᱾ ᱟᱵᱚ ᱟᱵᱚᱣᱟᱜ ᱵᱮᱵᱚᱥᱛᱷᱟ ᱨᱮ ᱟᱵᱚ ᱵᱚᱱ ᱛᱟᱦᱮᱱ ᱢᱟ, ᱟᱨ ᱟᱵᱚᱨᱮᱱ ᱦᱚᱲ ᱮᱢᱟᱱ ᱠᱚ ᱛᱟᱦᱮᱱ ᱢᱟ᱾ ᱟᱵᱚᱨᱮᱱ ᱡᱟᱦᱟᱸ ᱛᱤᱱᱟᱹᱜ ᱞᱟᱹᱣᱲᱤᱭᱟᱹ ᱢᱮᱱᱟᱜ ᱠᱚᱣᱟ, ᱱᱩᱠᱩ ᱞᱟᱹᱣᱲᱤᱭᱟᱹ ᱴᱷᱤᱠ᱾ ᱢᱮᱱ ᱢᱮ᱾ ᱢᱮᱱᱮᱫ ᱠᱟᱱ ᱢᱤᱫᱴᱮᱱ ᱵᱚᱞᱮ ᱡᱷᱟᱲᱠᱷᱚᱸᱰ ᱨᱮ ᱥᱚᱨᱠᱟᱨ ᱢᱮᱱᱟᱭᱟ ᱦᱮᱢᱚᱱᱛ ᱥᱚᱨᱮᱱ, ᱡᱚᱛᱚ ᱵᱤᱫᱷᱟᱭᱚᱠ ᱦᱚᱲ ᱦᱮᱱᱟᱜ ᱠᱚᱣᱟ, ᱟᱵᱚ ᱜᱮ ᱦᱚᱲ, ᱞᱮᱠᱤᱱ ᱱᱮᱛᱟ ᱢᱚᱱᱛᱨᱤ ᱢᱮᱱᱟᱜ ᱛᱩᱞᱩᱡ ᱨᱮ ᱱᱤᱝᱠᱟ ᱦᱟᱫᱥᱟ ᱪᱤᱠᱟ ᱫᱚ ᱦᱩᱭᱩᱜ? ᱟᱨᱚ ᱟᱹᱞᱤᱧᱟᱜ ᱠᱟᱛᱷᱟ ᱵᱟᱵᱮᱱ ᱵᱩᱡᱷᱟᱹᱣ ᱞᱮᱜᱼᱟ᱾ ᱥᱚᱨᱠᱟᱨ ᱡᱟᱦᱟᱸᱭ ᱜᱮ ᱵᱮᱱᱟᱜ, ᱟᱹᱵᱤᱱ ᱴᱷᱮᱱ ᱯᱩᱭᱥᱟᱹ ᱢᱮᱱᱟᱜᱼᱟ, ᱦᱮᱢᱟᱱᱛ ᱥᱚᱨᱮᱱ ᱴᱷᱮᱱ ᱯᱩᱭᱥᱟᱹ ᱢᱮᱱᱟᱜᱼᱟ, ᱯᱷᱮᱠᱴᱨᱤ ᱛᱟᱭ ᱢᱮᱱᱟᱜᱼᱟ, ᱵᱤᱡᱽᱱᱮᱥ ᱛᱟᱭ ᱢᱮᱱᱟᱜᱼᱟ, ᱦᱮᱢᱟᱱᱛ ᱥᱚᱨᱮᱱ ᱨᱮᱱ ᱯᱟᱨᱴᱤ ᱣᱟᱞᱟ JMM ᱟᱜ ᱛᱤᱱᱟᱹᱜ ᱯᱷᱮᱠᱴᱨᱤ ᱢᱮᱱᱟᱜᱼᱟ ᱡᱮ ᱯᱚᱞᱤᱴᱤᱠᱟᱞ ᱟᱡ ᱯᱟᱨᱴᱤ ᱪᱟᱞᱟᱣ ᱫᱟᱲᱮᱭᱟᱜᱼᱟᱭ? ᱚᱱᱟᱛᱮ ᱯᱟᱨᱴᱤ ᱪᱟᱞᱟᱣ ᱞᱟᱹᱜᱤᱫ ᱫᱚ ᱯᱩᱭᱥᱟᱹ ᱫᱚᱨᱠᱟᱨᱚᱜᱼᱟ᱾ ᱤᱱᱟᱹᱠᱷᱟᱱ ᱯᱩᱭᱥᱟᱹ ᱚᱠᱚᱭ ᱴᱷᱮᱱ ᱢᱮᱱᱟᱜᱼᱟ? ᱜᱩᱡᱽᱨᱟᱛᱤ ᱟᱨ ᱡᱮᱱ ᱴᱷᱮᱱ ᱢᱮᱱᱟᱜᱼᱟ, ᱢᱟᱨᱣᱟᱲᱤ ᱴᱷᱮᱱ ᱢᱮᱱᱟᱜᱼᱟ᱾ ᱜᱩᱡᱽᱨᱟᱛᱤ, ᱢᱟᱨᱣᱟᱲᱤ ᱟᱨ ᱡᱮᱱ ᱴᱷᱮᱱ ᱢᱮᱱᱟᱜᱼᱟ᱾ ᱚᱱᱟᱛᱮ ᱢᱟᱨᱟᱝ ᱵᱩᱨᱩ ᱦᱚᱸ ᱟᱹᱠᱷᱨᱤᱧ ᱮᱱᱟ᱾ ᱩᱠᱩᱨ ᱪᱮᱫ ᱵᱚᱱ ᱪᱤᱠᱟᱹᱭᱟ? ᱟᱨᱚ ᱩᱞᱴᱟᱹ ᱟᱵᱚ ᱜᱮ ᱱᱚᱰᱮ ᱯᱟᱴ ᱠᱚ ᱯᱟᱲᱦᱟᱣᱮᱫ ᱵᱚᱱᱟ᱾ ᱢᱟᱹᱡᱷᱤ ᱢᱟᱦᱟᱞ ᱛᱮᱦᱮᱧ ᱟᱨᱤᱡ ᱵᱤᱨᱳᱫ ᱟᱠᱟᱫᱼᱟᱭ ᱡᱮ ᱱᱚᱣᱟ ᱟᱢ ᱱᱚᱣᱟ ᱪᱤᱴᱷᱤ ᱮᱢ ᱨᱩᱣᱟᱹᱲ ᱢᱮ, ᱡᱮ ᱱᱚᱣᱟ ᱢᱟᱨᱟᱝ ᱵᱩᱨᱩ ᱫᱚ ᱚᱱᱟ ᱯᱨᱤᱵᱷᱤ ᱠᱟᱣᱩᱱᱥᱤᱞ ᱠᱷᱚᱱ ᱚᱨᱰᱟᱨ ᱢᱮᱱᱟᱜᱼᱟ ᱡᱮ ᱢᱟᱨᱟᱝ ᱵᱩᱨᱩ ᱫᱚ ᱥᱟᱱᱛᱟᱲ ᱠᱚᱣᱟᱜ ᱠᱟᱱᱟ ᱢᱮᱱᱛᱮ, ᱪᱮᱫᱟᱜ ᱵᱟᱭ ᱢᱮᱱᱮᱜᱼᱟ? ᱛᱚ ᱠᱟᱛᱷᱟ ᱱᱚᱝᱠᱟ ᱠᱟᱱᱟ ᱡᱮ ᱡᱟᱦᱟᱸᱭ ᱴᱷᱮᱱ ᱯᱩᱭᱥᱟᱹ ᱵᱟᱭ ᱛᱟᱦᱮᱱᱟ, ᱟᱢ ᱞᱟᱠᱷ ᱟᱢᱟᱜ ᱥᱚᱝᱵᱤᱫᱷᱟᱱ ᱨᱮ ᱚᱫᱷᱤᱠᱟᱨ ᱚᱞ ᱠᱚᱜ ᱢᱟ, ᱟᱢ ᱚᱫᱷᱤᱠᱟᱨ ᱵᱟᱢ ᱧᱟᱢᱟ᱾ ᱥᱩᱯᱨᱤᱢ ᱠᱳᱨᱴ ᱟᱜ ᱩᱱᱟᱹᱜ ᱚᱨᱰᱟᱨ ᱢᱮᱱᱟᱜᱼᱟ ᱟᱹᱫᱤᱵᱟᱹᱥᱤ ᱠᱚᱣᱟᱜ ᱦᱤᱛ ᱨᱮ, ᱞᱮᱠᱤᱱ ᱛᱮᱦᱮᱧ ᱦᱟᱹᱨᱤᱡ ᱤᱢᱯᱞᱤᱢᱮᱱᱴᱮᱥᱚᱱ ᱪᱮᱫᱟᱜ ᱵᱟᱠᱚ ᱠᱚᱨᱟᱣᱮᱫᱼᱟ? IAS ᱠᱚᱢᱟ ᱡᱮᱛᱮ ᱥᱚᱝᱵᱤᱫᱷᱟᱱ ᱥᱚᱯᱚᱛ ᱡᱚᱢ ᱠᱟᱛᱮ ᱠᱚ ᱦᱮᱡ ᱠᱚᱜᱼᱟ कि मैं भारत का संविधान की शपथ खाकर ये शपथ लेता हूं कि जो मैं काम करूंगा, भारत के लोगों के हित में काम करूंगा, संविधान को मानते हुए करूंगा। ᱛᱮ ᱪᱮᱫᱟᱜ ᱱᱚᱣᱟ ᱤᱱᱟᱹ ᱠᱷᱟᱱ ᱛᱮᱦᱮᱧ ᱵᱷᱟᱭᱳᱞᱮᱥᱚᱱ ᱦᱩᱭᱩᱜ ᱠᱟᱱᱟ? ᱩᱱᱤ ᱥᱮᱰᱤᱥᱚᱱ ᱪᱟᱨᱡᱽ ᱵᱟᱭ ᱞᱟᱜᱟᱜᱼᱟ, ᱫᱮᱥ ᱫᱨᱳᱦ ᱵᱟᱭ ᱞᱟᱜᱟᱜᱼᱟ ᱩᱱᱤ ᱪᱮᱛᱟᱱ ᱨᱮ? ᱤᱱᱟᱹ ᱠᱷᱟᱱ ᱟᱵᱚᱨᱮᱱ ᱫᱚ ᱩᱠᱤᱞ ᱠᱚᱦᱚᱸ ᱢᱮᱱᱟᱜ ᱠᱚᱣᱟ, ᱱᱩᱠᱩ ᱦᱚᱸ ᱱᱚᱣᱟ ᱡᱤᱱᱤᱥ ᱨᱮ ᱵᱟᱝ ᱠᱚ ᱠᱮᱥᱮᱜᱼᱟ, ᱪᱷᱟᱹᱛᱤᱠ ᱢᱟᱠᱚ ᱠᱮᱥᱟ᱾ ᱤᱱᱟᱹ ᱠᱷᱟᱱ ᱱᱚᱰᱮ ᱫᱤᱠᱩ ᱠᱚ ᱩᱱᱟᱹᱜ ᱵᱷᱟᱭᱳᱞᱮᱥᱚᱱ ᱦᱩᱭᱩᱜ ᱠᱟᱱᱟ, ᱥᱟᱱᱛᱟᱞ ᱯᱟᱨᱜᱟᱱᱟ ᱴᱮᱱᱮᱱᱥᱤ ᱮᱠᱴ ᱵᱷᱟᱭᱳᱞᱮᱥᱚᱱ ᱦᱩᱭᱩᱜ ᱠᱟᱱᱟ, CNT act violation ᱦᱩᱭᱩᱜ ᱠᱟᱱᱟ, ᱥᱟᱢᱛᱟ ᱡᱟᱡᱽᱢᱮᱱᱴ ᱵᱷᱟᱭᱳᱞᱮᱥᱚᱱ ᱦᱩᱭᱩᱜ ᱠᱟᱱᱟ, ᱦᱮᱸ, ᱵᱮᱫᱟᱱᱛᱟ ᱡᱟᱡᱽᱢᱮᱱᱴ ᱵᱷᱟᱭᱳᱞᱮᱥᱚᱱ ᱦᱩᱭᱩᱜ ᱠᱟᱱᱟ᱾ ᱛᱚ ᱪᱮᱫᱟᱜ ᱟᱵᱚᱨᱮᱱ ᱯᱚᱞᱤᱴᱤᱥᱤᱭᱟᱱ ᱵᱟᱠᱚ ᱢᱮᱱᱮᱜᱼᱟ? ᱪᱮᱫᱟᱜ ᱥᱮ ᱯᱩᱭᱥᱟᱹ ᱱᱩᱠᱩᱣᱟᱜ ᱵᱟᱹᱱᱩᱜ ᱟᱱᱟᱝ᱾ ᱯᱩᱭᱥᱟᱹ ᱡᱩᱫᱤ ᱦᱟᱱᱛᱮ ᱠᱷᱚᱱ ᱠᱚ ᱥᱟᱯᱞᱟᱭ ᱠᱚ ᱵᱚᱱᱫ ᱟᱠᱟᱫ, ᱢᱟᱫᱟᱫ, ᱤᱱᱟᱹ ᱠᱷᱟᱱ ᱯᱚᱞᱤᱴᱤᱠᱥ ᱪᱤᱠᱟ ᱪᱟᱞᱟᱜᱼᱟ? ᱫᱤᱱ ᱦᱟᱹᱴᱤᱧ ᱦᱩᱭᱩᱜᱼᱟ᱾ ᱟᱫᱚ ᱱᱩᱠᱩ ᱫᱚᱠᱚ ᱦᱟᱹᱴᱤᱧ ᱯᱟᱹᱨᱠᱟᱹᱣ ᱟᱠᱟᱫ ᱠᱚᱣᱟ, ᱤᱱᱟᱹ ᱠᱷᱟᱱ ᱯᱟᱵᱽᱞᱤᱠ ᱢᱟ ᱠᱚ ᱠᱚᱠᱚᱭ ᱜᱮᱭᱟ᱾ ᱟᱨ ᱯᱟᱵᱽᱞᱤᱠ ᱡᱩᱫᱤ ᱯᱩᱭᱥᱟᱹᱭ ᱠᱚᱠᱚᱭᱟ, ᱤᱱᱟᱹ ᱠᱷᱟᱱ ᱢᱟᱰᱣᱟᱨᱤ ᱠᱷᱚᱱ ᱟᱹᱜᱩᱭᱟᱠᱚ, ᱯᱩᱸᱡᱤᱯᱟᱹᱛᱤ ᱴᱷᱮᱱ ᱯᱩᱭᱥᱟᱹ ᱠᱚ ᱟᱹᱜᱩᱭᱮᱜᱼᱟ᱾ ᱯᱩᱭᱥᱟᱹ ᱡᱩᱫᱤ ᱯᱩᱸᱡᱤᱯᱟᱹᱛᱤ ᱴᱷᱮᱱ ᱠᱷᱚᱱ ᱟᱹᱜᱩᱭᱮᱜᱼᱟ, ᱮᱱᱠᱷᱟᱱ ᱢᱟ ᱟᱢᱟᱜ ᱯᱚᱝᱠᱚᱡᱽ ᱢᱤᱥᱨᱟ ᱢᱟᱭ ᱴᱷᱩ ᱢᱮ ᱜᱮᱭᱟᱭ, ᱴᱷᱩ ᱦᱚᱪᱚ ᱢᱮ ᱜᱮᱭᱟ᱾ ᱩᱱᱤ ᱴᱷᱮᱱ ᱢᱟ ᱯᱩᱭᱥᱟᱹ ᱢᱮᱱᱟᱜᱼᱟ, ᱟᱨᱟᱵ ᱟᱨᱟᱵ ᱴᱟᱠᱟ ᱢᱮᱱᱟᱜᱼᱟ᱾ ᱵᱤᱫᱮᱥᱮ ᱵᱷᱮᱡᱟᱭᱮᱜᱼᱟ, ᱵᱟᱝᱞᱟᱫᱮᱥᱮ ᱵᱷᱮᱡᱟᱭᱮᱜᱼᱟ, ᱫᱷᱤᱨᱤ ᱵᱷᱮᱡᱟᱭᱮᱜᱼᱟ, ᱠᱚᱭᱞᱟ ᱵᱷᱮᱡᱟᱭᱮᱜᱼᱟ, ᱵᱟᱹᱞᱤ ᱵᱷᱮᱡᱟᱭᱮᱜᱼᱟ᱾ ᱟᱫᱚ ᱟᱵᱚᱨᱮᱱ ᱫᱚ ᱱᱚᱣᱟ ᱵᱟᱠᱚ ᱠᱟᱨᱵᱟᱨᱟ᱾ ᱱᱚᱣᱟ ᱡᱤᱱᱤᱥ ᱜᱮ ᱨᱳᱠ ᱞᱟᱜᱟᱣ ᱞᱟᱹᱜᱤᱫ ᱜᱮ ᱥᱩᱨᱭᱟ ᱦᱟᱸᱥᱫᱟ ᱮᱦᱚᱵ ᱞᱮᱫ ᱠᱷᱟᱱ ᱩᱱᱤ ᱠᱚ ᱜᱚᱡ ᱦᱚᱪᱚ ᱠᱮᱫᱮᱭᱟ ᱜᱮᱝᱥᱴᱟᱨ ᱢᱮᱱ ᱠᱟᱛᱮ᱾ ᱱᱚᱣᱟ ᱠᱟᱱᱟ ᱯᱷᱮᱠᱴ᱾ ᱤᱱᱟᱹᱠᱷᱟᱱ ᱱᱚᱣᱟ ᱡᱤᱱᱤᱥ ᱟᱵᱚᱨᱮᱱ ᱠᱚ ᱨᱤᱭᱟᱞᱟᱭᱤᱡᱟ, ᱛᱚᱵᱮ ᱛᱚ ᱟᱵᱚᱨᱮᱱ ᱵᱩᱫᱽᱫᱷᱤᱡᱤᱵᱤ ᱢᱮᱱᱟᱜ ᱠᱚᱣᱟ᱾ ᱟᱠᱚ ᱫᱚ ᱠᱷᱟᱹᱞᱤ ᱚᱯᱷᱤᱥ ᱟᱨ ᱚᱲᱟᱜ ᱟᱨ ᱯᱚᱨᱤᱵᱟᱨ ᱦᱟᱹᱨᱤᱡ ᱨᱮᱱ ᱵᱩᱫᱽᱫᱷᱤᱡᱤᱵᱤ ᱠᱟᱱᱟ ᱠᱚ᱾ ᱥᱚᱢᱟᱡᱽ ᱨᱮ ᱞᱟᱹᱜᱤᱫ ᱫᱚ ᱵᱩᱫᱽᱫᱷᱤᱡᱤᱵᱤ ᱫᱚᱠᱚ ᱵᱟᱝ ᱠᱟᱱᱟ᱾ ᱥᱚᱢᱟᱡᱽ ᱨᱮ ᱡᱩᱫᱤ ᱵᱩᱫᱽᱫᱷᱤᱡᱤᱵᱤ ᱠᱚ ᱦᱩᱭ ᱠᱚᱜᱼᱟ ᱦᱩᱱᱟᱹᱝ, ᱥᱚᱢᱟᱡᱽ ᱨᱮᱠᱚ ᱫᱩᱲᱩᱵ ᱦᱩᱱᱟᱹᱝ, ᱯᱞᱟᱱ ᱠᱚ ᱞᱟᱹᱭᱟ ᱡᱮ ᱱᱚᱣᱟ ᱯᱞᱟᱱ ᱛᱮᱵᱚᱱ ᱠᱟᱹᱢᱤᱭᱟ ᱟᱨ ᱱᱚᱣᱟ ᱯᱞᱟᱱ ᱛᱮ ᱠᱟᱹᱢᱤ ᱞᱮᱠᱷᱟᱱ ᱟᱯᱷᱴᱟᱨ 5 ᱤᱭᱟᱨᱥ, ᱢᱟᱱᱮ 5 ᱤᱭᱟᱨᱥ ᱯᱞᱟᱱ ᱡᱟᱦᱟᱸ ᱜᱚᱵᱷᱚᱨᱱᱢᱮᱱᱴ ᱟᱜ ᱢᱮᱱᱟᱜᱼᱟ, ᱚᱱᱠᱟ ᱦᱩᱱᱟᱹᱝ ᱯᱞᱟᱱ ᱠᱚ ᱵᱮᱱᱟᱣᱟ ᱡᱮ ᱟᱹᱫᱤᱢ ᱠᱚᱦᱚᱸ ᱵᱚᱱ ᱞᱟᱦᱟᱜᱼᱟ᱾ ᱟᱨ ᱟᱹᱫᱤᱢ ᱠᱚ ᱵᱚᱱ ᱠᱮᱴᱮᱡᱚᱜᱼᱟ᱾ ᱟᱪᱪᱷᱟ ᱜᱚᱢᱠᱮ, ᱢᱩᱪᱟᱹᱫ ᱨᱮ ᱜᱚᱢᱠᱮ᱾ ᱦᱮᱸ᱾ ᱢᱩᱪᱟᱹᱫ ᱨᱮ ᱥᱳᱨᱤᱭᱟ ᱦᱟᱸᱥᱫᱟ ᱵᱟᱨᱮᱛᱮ ᱡᱟᱦᱟᱱᱟᱜ ᱪᱮᱫ ᱵᱮᱱ ᱢᱮᱱ ᱠᱮᱭᱟ? ᱟᱹᱞᱤᱧ ᱱᱤᱭᱟᱹ ᱜᱮᱞᱤᱧ ᱢᱮᱱᱟ, ᱵᱚᱭᱦᱟ ᱠᱚ, ᱥᱟᱱᱛᱟᱲ ᱜᱟᱛᱟᱠ ᱨᱤᱱ ᱥᱟᱱᱟᱢ ᱵᱚᱭᱦᱟ ᱢᱤᱥᱤ ᱠᱚ, ᱱᱚᱣᱟ ᱜᱮᱞᱤᱧ ᱟᱨᱫᱟᱥ ᱯᱮᱭᱟ, ᱛᱮᱦᱮᱧ ᱥᱩᱨᱤᱭᱟ ᱦᱟᱸᱥᱫᱟᱜᱟᱜ ᱜᱷᱚᱴᱚᱱ ᱜᱷᱚᱴᱱᱟ ᱟᱠᱟᱱᱟ, ᱜᱟᱯᱟ ᱡᱟᱦᱟᱸᱭᱟᱜ ᱜᱮ ᱟᱨᱦᱚᱸ ᱦᱩᱭ ᱫᱟᱲᱮᱭᱟᱜᱼᱟ᱾ ᱥᱩᱨᱤᱭᱟ ᱦᱟᱸᱥᱫᱟ ᱛᱮᱦᱮᱧ ᱡᱟᱦᱟᱸ ᱜᱮ ᱜᱷᱚᱴᱱᱟ ᱜᱷᱟᱴᱟᱣ ᱟᱠᱟᱱᱟ, ᱱᱚᱣᱟ ᱫᱚ ᱱᱟ ᱥᱤᱨᱯ ᱥᱩᱨᱤᱭᱟ ᱦᱟᱸᱥᱫᱟ ᱞᱟᱹᱜᱤᱫ ᱦᱩᱭ ᱟᱠᱟᱱᱟ, ᱟᱵᱚ ᱦᱤᱡᱩᱜ ᱠᱟᱱ ᱫᱤᱱ ᱫᱚ ᱱᱚᱣᱟ ᱟᱵᱚ ᱞᱟᱹᱜᱤᱫ ᱠᱷᱟᱛᱨᱟ ᱨᱮᱱᱟᱜ ᱜᱷᱟᱱᱴᱤ ᱠᱟᱱᱟ᱾ ᱢᱟ ᱥᱟᱱᱟᱢ ᱠᱚ ᱱᱚᱣᱟ ᱞᱟᱹᱜᱤᱫ ᱥᱟᱯᱲᱟᱜ ᱢᱟ, ᱟᱨ ᱵᱟᱝᱠᱷᱟᱱ ᱫᱚ ᱜᱚᱡ ᱚᱪᱚᱜ ᱟᱵᱚᱱ᱾ ᱚᱠᱚᱭ ᱦᱚᱸ ᱥᱟᱢᱟᱡᱤᱠ ᱮᱠᱴᱤᱵᱷᱤᱥᱴ ᱵᱟᱠᱚ ᱚᱰᱚᱠᱚᱜᱼᱟ᱾ ᱟᱫᱚ ᱟᱹᱞᱤᱧᱟᱜ ᱢᱮᱱ, ᱢᱟ ᱡᱟᱦᱟᱸᱭ ᱜᱮ ᱵᱩᱫᱽᱫᱷᱤᱡᱤᱵᱤ ᱠᱚ, ᱪᱟᱹᱠᱨᱤᱭᱟᱹ ᱵᱟᱹᱠᱨᱤᱭᱟᱱ ᱠᱚ ᱢᱮᱱᱟᱜ ᱯᱮᱭᱟ, ᱠᱟᱹᱣᱰᱤ ᱫᱟᱲᱮ ᱵᱚᱱ ᱴᱷᱤᱠᱟᱹᱭ ᱢᱟ, ᱠᱟᱹᱣᱰᱤ ᱫᱟᱲᱮ ᱵᱚᱱ ᱞᱟᱦᱟᱭᱟ, ᱡᱩᱢᱤᱫᱚᱜᱼᱟ ᱵᱚᱱ ᱟᱨ ᱵᱚᱱ ᱥᱚᱝᱜᱷᱚᱨᱥᱟ᱾ ᱱᱚᱣᱟ ᱜᱮ ᱟᱹᱞᱤᱧᱟᱜ ᱢᱮᱱ ᱫᱚ᱾ ᱟᱨ ᱯᱟᱹᱴᱤ ᱣᱟᱞᱟ ᱫᱚ ᱛᱮᱦᱮᱧ ᱫᱚᱠᱚ ᱥᱮᱛᱟ ᱟᱨ ᱥᱩᱠᱨᱤ ᱠᱚ ᱥᱟᱡᱟᱣᱮᱫ ᱵᱚᱱᱟ᱾ ᱯᱟᱹᱴᱤ ᱣᱟᱞᱟ ᱦᱟᱜ ᱱᱚᱣᱟ ᱪᱟᱞ ᱵᱚᱱ ᱴᱷᱤᱠᱟᱹᱭ ᱢᱟ᱾ ᱟᱨ ᱴᱟᱠᱟ ᱯᱩᱭᱥᱟᱹ ᱡᱩᱫᱤ ᱟᱵᱚ ᱠᱮᱴᱮᱡ ᱮᱱᱟ ᱵᱚᱱ, ᱯᱟᱹᱴᱤ ᱣᱟᱞᱟ ᱫᱚ ᱟᱵᱚᱣᱟᱜ ᱯᱟᱹᱪᱷᱞᱟᱹ ᱨᱮ ᱟᱹᱪᱩᱨᱚᱜᱼᱟᱭ᱾ ᱟᱹᱞᱤᱧ ᱫᱚ ᱱᱚᱣᱟ ᱜᱮ ᱥᱟᱸᱫᱮᱥ ᱞᱤᱧ ᱮᱢᱟ ᱠᱚᱣᱟ, ᱢᱟ ᱫᱚᱥᱟᱨ ᱥᱩᱨᱤᱭᱟ ᱦᱟᱸᱥᱫᱟ ᱟᱞᱚ ᱱᱚᱝᱠᱟ ᱜᱷᱚᱴᱚᱱ ᱜᱷᱟᱴᱟᱜ ᱢᱟ, ᱚᱱᱟ ᱞᱟᱹᱜᱤᱫ ᱵᱚᱱ ᱥᱟᱯᱲᱟᱜ ᱢᱟ᱾ ᱡᱚᱦᱟᱨ, ᱥᱟᱱᱟᱢ ᱱᱚᱣᱟ ᱜᱮ ᱟᱹᱞᱤᱧᱟᱜ ᱡᱚᱦᱟᱨ᱾